ᱱᱤᱛᱚᱜ ᱫᱚ ᱯᱷᱟᱭᱱᱟᱞᱤ ᱥᱮᱴᱮᱨ ᱮᱱᱟᱞᱮ ᱵᱚᱨᱦᱮ ᱯᱟᱱᱤ᱾ ᱟᱫᱚ ᱱᱟᱦᱟᱜ ᱟᱨ ᱠᱟᱹᱴᱤᱡ ᱯᱚᱨᱮ ᱠᱷᱟᱱ ᱱᱟᱦᱟᱜ ᱵᱚᱨᱦᱮ ᱯᱟᱱᱤ ᱵᱚᱱ ᱧᱮᱞᱟ, ᱪᱮᱫ ᱞᱮᱠᱟ ᱫᱟᱜ ᱟᱬᱜᱚᱱ ᱠᱟᱱᱟ, ᱪᱮᱫ ᱞᱟᱹᱜᱤᱫ ᱚᱱᱟ ᱠᱚ ᱵᱚᱨᱦᱮ ᱯᱟᱱᱤ ᱠᱚ ᱧᱩᱛᱩᱢ ᱟᱠᱟᱫ, ᱚᱱᱟ ᱦᱚᱸᱵᱚᱱ ᱧᱮᱞᱟ᱾ ᱦᱳᱭ, ᱟᱨ ᱪᱮᱫ ᱵᱟᱹᱵᱩᱢ ᱡᱚᱢᱮᱜᱼᱟ? ᱟᱨ ᱱᱟᱦᱟᱜ ᱞᱮ ᱟᱬᱜᱚ ᱵᱟᱲᱟᱭᱮᱱᱟ ᱡᱚᱛᱚ ᱦᱚᱲ᱾ ᱤᱧᱟᱹᱜ ᱫᱟᱜ ᱵᱳᱛᱚᱞ ᱦᱚᱸ᱾ ᱦᱮᱸ᱾ ᱤᱧᱟᱹᱜ ᱫᱚ ᱫᱟᱜ ᱵᱳᱛᱚᱞ ᱛᱤᱧ᱾ ᱦᱳᱭ, ᱱᱚᱣᱟ ᱫᱚ ᱱᱟᱦᱟᱜ ᱦᱟᱹᱴᱤᱧᱟᱞᱮ᱾ ᱦᱳᱭ᱾ ᱟᱨ ᱞᱮ ᱧᱩᱭᱟ᱾ ᱧᱩᱭᱟ ᱦᱟᱹᱴᱤᱧ ᱦᱟᱹᱴᱤᱧ ᱦᱟᱺᱰᱤ ᱞᱮᱠᱟ᱾ ᱛᱟᱨᱯᱚᱨᱮ ᱞᱮ ᱟᱬᱜᱚ ᱵᱟᱲᱟᱭᱮᱱᱟ᱾ ᱱᱤᱛᱚᱜ ᱫᱚ ᱵᱚᱨᱦᱮ ᱯᱟᱱᱤ ᱫᱟᱜ ᱧᱩ᱾ ᱦᱮᱸ? ᱥᱚᱠᱛᱤ᱾ ᱦᱚᱸ, ᱥᱚᱠᱛᱤ᱾ ᱱᱚᱜᱼᱚᱭ ᱥᱚᱠᱛᱤ᱾ ᱵᱟᱵᱟᱨᱮ, ᱥᱚᱠᱛᱤᱢᱟᱱ ᱵᱚᱱ ᱜᱟᱭᱟ᱾ Energy levels very high. ᱟᱫᱚ ᱛᱚᱵᱮ ᱪᱚᱞᱚ, ᱱᱤᱛᱚᱜ ᱫᱚ ᱵᱚᱨᱦᱮ ᱯᱟᱱᱤ ᱵᱚᱱ ᱧᱮᱞ ᱟᱹᱜᱩᱭᱟ᱾ ᱟᱞᱮ ᱥᱟᱶ ᱵᱚᱱ ᱧᱮᱞᱟ ᱡᱚᱴᱟ ᱡᱚᱴᱟ ᱡᱚᱛᱚ ᱦᱚᱲ ᱜᱮ᱾ ᱱᱚᱜᱼᱚ ᱱᱚᱣᱟ ᱫᱚ ᱜᱚᱫ ᱠᱟᱱᱟ ᱱᱟᱦᱟᱜ, ᱱᱚᱜᱼᱚᱭ ᱧᱮᱞᱚᱜ ᱠᱟᱱᱟ᱾ ᱱᱚᱜᱼᱚᱭ ᱜᱚᱫ ᱠᱚ ᱦᱟᱯᱮᱧ, ᱦᱮᱸ᱾ ᱤᱝᱞᱤᱥ ᱠᱟᱱᱟ ᱥᱱᱮᱠ, ᱥᱱᱮᱠ ᱯᱞᱟᱱᱴ᱾ ᱥᱱᱮᱠ ᱴᱨᱤ᱾ ᱢᱟᱥᱮ ᱫᱟ ᱞᱟᱹᱭ ᱧᱚᱜ ᱢᱮ ᱱᱚᱣᱟ ᱨᱮᱱᱟᱜ ᱥᱴᱳᱨᱤ ᱪᱮᱫ ᱞᱮᱠᱟ? ᱟᱨ ᱱᱚᱣᱟ ᱫᱚ ᱥᱟᱱᱛᱟᱲ ᱛᱮᱫᱚ ᱠᱚ ᱢᱮᱛᱟᱜ ᱠᱟᱱᱟ ᱜᱚᱫ ᱱᱟᱦᱟᱜ᱾ ᱜᱚᱫ, ᱱᱚᱣᱟ ᱫᱚ ᱫᱷᱟᱨᱮ ᱫᱷᱟᱨᱮ ᱛᱮ ᱵᱟᱲᱜᱮ ᱠᱚᱨᱮᱢ ᱨᱚᱦᱚᱭ ᱠᱟᱜᱼᱟ, ᱵᱟᱠᱷᱟᱱ ᱫᱩᱣᱟᱹᱨ ᱠᱚᱨᱮ ᱩᱱᱠᱩ ᱵᱤᱧ ᱠᱚ ᱵᱟᱵᱮᱨ ᱠᱚ ᱵᱟᱠᱚ ᱦᱤᱡᱩᱜᱼᱟ ᱵᱟᱝ? ᱵᱟᱠᱚ ᱦᱤᱡᱩᱜᱼᱟ ᱢᱮᱱᱛᱮ ᱠᱚ ᱢᱮᱱᱟ᱾ ᱦᱚᱸ, ᱱᱚᱜᱼᱚᱭ ᱱᱟᱦᱟᱜ ᱟᱯᱮ ᱥᱮᱫ ᱡᱩᱫᱤ ᱢᱮᱱᱟᱜ ᱠᱷᱟᱱ ᱱᱟᱦᱟᱜ ᱱᱚᱜᱼᱚ ᱱᱚᱣᱟ ᱱᱟᱦᱟᱜ ᱧᱮᱞ ᱫᱟᱲᱮᱭᱟᱜ ᱠᱟᱱᱟ ᱯᱮ᱾ ᱱᱚᱣᱟ ᱫᱚ ᱜᱚᱫ᱾ ᱦᱳᱭ, ᱟᱯᱮ ᱫᱚ ᱪᱮᱫ ᱯᱮ ᱢᱮᱱᱟ? ᱟᱞᱮ ᱪᱚᱦᱞᱟ ᱦᱮᱡ ᱠᱟᱛᱮ ᱤᱫᱤ ᱯᱮ᱾ ᱦᱳᱭ, ᱱᱚᱣᱟ ᱫᱟᱫᱟᱭ ᱢᱮᱱᱮᱫᱼᱟ, ᱵᱟᱹᱱᱩᱜ ᱠᱷᱟᱱ ᱫᱚ ᱪᱚᱦᱞᱟ ᱦᱤᱡᱩᱜ ᱯᱮ, ᱵᱚᱨᱚᱭ ᱯᱟᱹᱲᱤ ᱴᱷᱮᱱ ᱥᱟᱥᱛᱟ ᱢᱮᱱᱟᱜᱼᱟ᱾ ᱜᱚᱴᱟ ᱜᱮᱠᱚ ᱨᱚᱦᱚᱭ ᱟᱠᱟᱫᱼᱟ ᱱᱚᱰᱮ, ᱜᱚᱵᱷᱢᱮᱱᱴ ᱵᱟᱞᱟ᱾ ᱟᱫᱚ ᱱᱚᱣᱟ ᱯᱮ ᱤᱫᱤ ᱠᱟᱛᱮ ᱡᱮ ᱡᱟᱦᱟᱨ ᱚᱲᱟᱜ ᱠᱚᱨᱮ ᱠᱚ ᱨᱚᱦᱚᱭ ᱫᱟᱲᱮᱭᱟᱜᱼᱟ᱾ ᱦᱮᱸ᱾ ᱟᱫᱚ ᱱᱟᱦᱟᱜ ᱟᱯᱮ ᱥᱮᱫ ᱫᱚ ᱱᱟᱦᱟᱜ ᱪᱮᱫ ᱯᱮ ᱢᱮᱱᱟ? ᱱᱚᱣᱟ ᱟᱞᱮ ᱥᱮᱫ ᱫᱚ ᱜᱚᱫ ᱞᱮ ᱢᱮᱱᱟ ᱱᱚᱣᱟ ᱱᱟᱦᱟᱜ᱾ ᱟᱨ ᱧᱮᱞ ᱟᱹᱜᱩᱭᱟᱵᱚ ᱵᱚᱨᱦᱮ ᱯᱟᱹᱲᱤ, ᱡᱚᱛᱚ ᱦᱚᱲ ᱛᱮᱵᱚ ᱧᱮᱞ ᱥᱟᱸᱜᱮᱭᱟ, ᱟᱹᱰᱤ ᱪᱮᱦᱨᱟ ᱧᱮᱞᱚᱜᱼᱟ᱾ ᱟᱫᱚ ᱚᱠᱟ ᱠᱷᱚᱱ ᱦᱤᱡᱩᱜ ᱠᱟᱱᱟ ᱚᱱᱟ ᱫᱚ ᱵᱟᱭ ᱴᱷᱤᱠᱟᱹᱜᱼᱟ, ᱤᱠᱷᱟᱹᱱ ᱧᱮᱞᱚᱜ ᱠᱟᱱᱟ᱾ ᱟᱪᱪᱷᱟ᱾ ᱪᱤᱞᱤ ᱠᱚ ᱛᱷᱟᱯᱚᱱ ᱟᱠᱟᱫ ᱠᱚᱣᱟ ᱱᱚᱰᱮ ᱫᱚ? ᱪᱤᱞᱤ ᱵᱚᱸᱜᱟ ᱠᱚᱪᱚ ᱱᱚᱰᱮ ᱠᱚ ᱛᱷᱟᱯᱚᱱ ᱟᱠᱟᱫ ᱠᱚᱣᱟ ᱛᱟᱨᱟ᱾ ᱵᱚᱸᱜᱟ ᱵᱩᱨᱩ ᱵᱟᱲᱟᱭᱟᱠᱚ ᱱᱚᱰᱮ, ᱚᱱᱟ ᱯᱩᱭᱥᱟᱹ ᱠᱚᱠᱚ ᱪᱟᱯᱟᱫ ᱠᱟᱜᱼᱟ᱾ ᱟᱨ ᱟᱹᱜᱩᱭᱟᱵᱚ᱾ ᱱᱚᱜᱼᱚ ᱱᱚᱣᱟ ᱠᱚᱫᱚ ᱧᱮᱞ ᱟᱹᱰᱤ ᱪᱮᱦᱨᱟ ᱥᱳᱞᱟᱨ ᱠᱚ᱾ ᱵᱟᱹᱭᱥᱟᱹᱣ ᱠᱟᱜ ᱠᱚᱣᱟᱞᱮ᱾ ᱱᱚᱛᱮ ᱫᱚ ᱠᱚᱨᱮᱱᱴ ᱫᱚ ᱵᱟᱹᱱᱩᱜ ᱟᱹᱱᱤᱡ, ᱥᱳᱞᱟᱨ ᱛᱮᱜᱮ ᱠᱟᱹᱢᱤ ᱪᱟᱹᱞᱩᱜᱼᱟ, ᱞᱟᱭᱤᱴ ᱠᱚ, ᱤᱭᱟᱹ ᱠᱚ ᱡᱚᱛᱚ᱾ ᱟᱨ ᱱᱚᱜᱼᱚ ᱱᱚᱣᱟ ᱫᱚ ᱚᱲᱟᱜ ᱪᱮᱛᱟᱱ ᱨᱮ ᱫᱮᱡ ᱠᱟᱛᱮ ᱦᱚᱸᱢ ᱧᱮᱞ ᱫᱟᱲᱮᱭᱟᱜᱼᱟ᱾ ᱱᱚᱣᱟ ᱚᱲᱟᱜ ᱫᱚ ᱱᱟᱦᱟᱜ ᱵᱚᱨᱦᱮ ᱯᱟᱱᱤ, ᱚᱱᱮ ᱫᱟᱜ ᱱᱟᱦᱟᱜ ᱚᱸᱰᱮ ᱪᱮᱛᱟᱱ ᱨᱮ, ᱱᱚᱣᱟ ᱚᱲᱟᱜ ᱪᱮᱛᱟᱱ ᱨᱮ ᱫᱮᱡᱚᱜ ᱟᱢ ᱟᱨᱮᱢ ᱧᱮᱞ ᱫᱟᱲᱮᱭᱟᱜ ᱜᱮᱭᱟ ᱱᱟᱦᱟᱜ᱾ ᱟᱨ ᱟᱹᱰᱤ ᱪᱮᱦᱨᱟ ᱧᱮᱞᱚᱜᱼᱟ ᱪᱮᱛᱟᱱ ᱫᱮᱡ ᱠᱟᱛᱮ ᱫᱚ᱾ ᱱᱚᱜᱼᱚ ᱵᱚᱱ ᱧᱮᱞ ᱫᱟᱲᱮᱭᱟᱜ ᱠᱟᱱ ᱜᱮᱭᱟ ᱚᱱᱟ ᱚᱲᱟᱜ ᱨᱮ ᱱᱟᱦᱟᱜ᱾ ᱟᱫᱚ ᱦᱟᱱᱮ ᱵᱚᱱ, ᱛᱤᱱᱟᱹᱜ ᱪᱮᱦᱨᱟ ᱞᱤᱸᱜᱤᱜ ᱠᱟᱱᱟ, ᱯᱩᱨᱟᱹ ᱵᱟᱨᱟᱦᱤ ᱞᱮᱠᱟ ᱜᱮ ᱧᱮᱞᱚᱜ ᱠᱟᱱᱟ᱾ ᱫᱟᱫᱟ ᱫᱚ ᱞᱟᱸᱜᱟᱭᱮᱱᱟ, ᱟᱫᱚ ᱫᱩᱲᱩᱵ ᱡᱤᱨᱟᱹᱣ ᱦᱟᱛᱟᱲ ᱠᱟᱱᱟᱭ ᱱᱟᱦᱟᱜ᱾ ᱞᱟᱸᱜᱟ ᱦᱩᱭᱱᱟ᱾ ᱦᱮᱸ, ᱡᱤᱨᱟᱹᱣ ᱧᱚᱜ ᱦᱩᱭ ᱠᱟᱱᱟ᱾ ᱴᱤᱯᱤᱱ ᱫᱟᱠᱟ ᱠᱚ ᱥᱟᱵ ᱦᱩᱭᱱᱟ, ᱱᱤᱛᱚᱜ ᱦᱟᱸᱜ ᱡᱚᱢ ᱦᱩᱭᱩᱜᱼᱟ ᱱᱟᱦᱟᱜ᱾ ᱴᱷᱤᱠ ᱜᱮᱭᱟ, ᱟᱞᱮ ᱥᱮᱛᱟᱜ ᱞᱮ ᱩᱰᱩᱠ ᱟᱠᱟᱱᱟ᱾ ᱦᱳᱭ, ᱦᱳᱭ᱾ ᱱᱟᱦᱟᱜ ᱪᱮᱫ ᱠᱚᱪᱚ ᱥᱟᱢᱵᱟᱣ ᱦᱩᱭ ᱠᱟᱱᱟ, ᱴᱤᱯᱤᱱ ᱫᱟᱠᱟ ᱠᱚ, ᱟᱨ ᱱᱚᱜᱼᱚᱭ ᱫᱟᱜ ᱠᱚ᱾ ᱦᱮᱸ᱾ ᱟᱨ ᱱᱟᱦᱟᱜ ᱡᱚᱢ ᱦᱩᱭᱩᱜᱼᱟ ᱱᱤᱛᱚᱜ ᱫᱚ᱾ ᱯᱩᱨᱟᱹ ᱱᱚᱜᱼᱚᱭ ᱯᱮᱸᱭᱟᱡᱽ ᱠᱚ, ᱯᱮᱸᱭᱟᱡᱽ ᱠᱚᱠᱚ ᱥᱟᱢᱵᱟᱣ ᱟᱠᱟᱫ ᱞᱮᱭᱟ᱾ ᱦᱳᱭ᱾ ᱟᱞᱚ ᱞᱮ ᱦᱟᱨᱠᱮᱛᱚᱜ ᱢᱟ ᱢᱮᱱᱛᱮ᱾ ᱪᱮᱫ ᱠᱚ ᱵᱟᱹᱵᱩᱢ ᱧᱮᱞ ᱠᱮᱜᱼᱟ? ᱦᱮᱸ? ᱚ, ᱱᱚᱣᱟ ᱵᱚᱨᱦᱚᱭ ᱯᱟᱱᱤ ᱫᱟᱜ᱾ ᱦᱤᱡᱩᱜ ᱯᱮ᱾ ᱚᱠᱟ ᱥᱮᱫ ᱨᱮ? ᱛᱤᱱᱟᱹᱜ ᱪᱮᱦᱨᱟ ᱧᱮᱞᱚᱜ ᱠᱟᱱᱟ᱾ ᱚᱱᱟ ᱞᱟᱛᱟᱨ ᱠᱷᱚᱱ ᱚᱱᱟ ᱡᱷᱩᱢ ᱧᱚᱜ ᱢᱮ᱾ ᱦᱳᱭ, ᱦᱳᱭ᱾ ᱧᱮᱞ ᱯᱮ, ᱞᱟᱛᱟᱨ ᱛᱤᱱᱟᱹᱜ ᱪᱮᱦᱨᱟ ᱧᱮᱞᱚᱜ ᱠᱟᱱᱟ᱾ ᱦᱩᱰᱤᱧ ᱦᱩᱰᱤᱧ ᱠᱚ ᱧᱮᱞᱚᱜᱼᱟ, ᱤᱭᱟᱹ ᱦᱚᱲ ᱠᱚ ᱡᱩᱫᱤ ᱚᱸᱰᱮ ᱡᱩᱫᱤᱢ ᱟᱬᱜᱚ ᱟᱠᱟᱱᱟ, ᱦᱩᱰᱤᱧ ᱦᱩᱰᱤᱧ ᱧᱮᱞᱚᱜᱼᱟ᱾ ᱩᱱᱟᱹᱜ ᱤᱭᱟᱹ ᱦᱟᱸᱜ, ᱩᱱᱟᱹᱜ ᱪᱮᱛᱟᱱ ᱨᱮ ᱢᱮᱱᱟᱜ ᱵᱚᱱᱟ ᱟᱵᱚ ᱫᱚ᱾ ᱪᱮᱛᱟᱱ ᱫᱚ ᱛᱤᱱᱟᱹᱜ ᱪᱮᱦᱨᱟ ᱯᱩᱨᱟᱹ ᱯᱞᱮᱱ ᱜᱮ ᱧᱮᱞᱚᱜ ᱠᱟᱱᱟ᱾ ᱦᱟᱱᱛᱮ ᱠᱷᱚᱱ ᱫᱚ ᱯᱟᱞᱮ ᱟᱬᱜᱚᱣᱟ, ᱦᱟᱱᱛᱮ ᱫᱚ ᱵᱟᱭ ᱟᱬᱜᱚᱣᱟ᱾ ᱵᱟᱢ ᱟᱬᱜᱚᱱᱟ, ᱢᱤᱫ ᱫᱚᱢ ᱟᱬᱜᱚ ᱠᱟᱱ ᱠᱷᱟᱱ᱾ ᱵᱟᱝ ᱟᱬᱜᱚᱱᱟ, ᱦᱟᱱᱟ ᱤᱭᱟᱹ ᱠᱚᱨᱮ ᱠᱚ ᱫᱮᱡᱚᱜ ᱞᱮᱠᱟ, ᱡᱟᱢᱢᱩ ᱠᱟᱥᱢᱤᱨ᱾ ᱵᱟᱨᱟᱦᱤ ᱛᱮᱢ ᱨᱟᱠᱟᱵᱼᱟ᱾ ᱵᱟᱝ ᱢᱟ, ᱤᱭᱟᱹ ᱵᱟᱯᱞᱟ ᱵᱟᱝ ᱜᱮ᱾ ᱦᱟᱱᱛᱮ ᱠᱷᱚᱱ ᱤᱭᱟᱹ ᱯᱩᱴᱩᱡ ᱟᱠᱟᱱ ᱥᱮ ᱥᱤᱫᱷᱟᱹ ᱚᱠᱟ ᱥᱮᱫ ᱨᱮ ᱯᱟᱱᱛᱮ ᱧᱟᱢ ᱢᱮ᱾ ᱱᱚᱜᱼᱚᱭ ᱵᱚᱱ ᱧᱮᱞ ᱫᱟᱲᱮᱭᱟᱜ ᱠᱟᱱᱟ, ᱛᱤᱱᱟᱹᱜ ᱫᱟᱨᱮ ᱧᱮᱞ ᱢᱮ, ᱵᱟᱨᱟᱦᱤ ᱞᱮᱠᱟ ᱜᱮ ᱧᱮᱞᱚᱜ ᱠᱟᱱᱟ᱾ ᱜᱷᱟᱥ ᱞᱮᱠᱟ ᱧᱮᱞᱚᱜ ᱠᱟᱱᱟ᱾ ᱦᱮᱸ᱾ ᱚᱠᱟ ᱫᱟᱨᱮ? ᱚᱱᱮ ᱚᱱᱟ ᱠᱚᱨᱮᱱᱟᱜ ᱫᱟᱨᱮ ᱠᱚ ᱚᱱᱮ᱾ ᱦᱮᱸ, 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 ᱡᱟᱯᱟᱜ ᱟᱠᱟᱱ ᱞᱮᱠᱟ ᱵᱟᱝ? ᱚᱛ ᱨᱮ ᱡᱟᱯᱟᱜ ᱟᱠᱟᱱ ᱞᱮᱠᱟ᱾ ᱧᱮᱞ ᱠᱚᱞᱮ, ᱧᱮᱞ ᱵᱟᱲᱟᱭᱮᱫᱼᱟ ᱞᱮ᱾ ᱯᱩᱪᱩᱡᱟ, ᱟᱞᱚᱢ ᱯᱩᱪᱩᱡᱟ ᱵᱟᱹᱵᱩ, ᱦᱳᱭ᱾ ᱵᱟᱠᱷᱟᱱ ᱵᱟᱞᱮ ᱧᱟᱢ ᱫᱟᱲᱮᱭᱟᱢ᱾ ᱵᱤᱴᱤ ᱛᱟᱠᱚ ᱠᱚ ᱡᱟᱹᱯᱤᱫ ᱠᱟᱛᱮ ᱠᱚ ᱦᱮᱡ ᱮᱱᱟ, ᱞᱟᱸᱜᱟᱭᱮᱱᱟ ᱠᱚ ᱯᱩᱨᱟᱹ᱾ ᱟᱨ ᱱᱚᱜ ᱱᱚᱣᱟ ᱠᱚᱨᱮ ᱠᱚᱠᱚ᱾ ᱟᱞᱚᱢ ᱦᱤᱡᱩᱜᱼᱟ, ᱚᱲᱟᱜ ᱦᱚᱲ ᱫᱚ ᱦᱟᱛᱟᱣ ᱢᱮ᱾ ᱦᱮᱸ ᱵᱤᱴᱤ, ᱪᱮᱫ ᱮᱢ ᱥᱟᱵ ᱟᱠᱟᱜᱼᱟ? ᱪᱮᱫ ᱠᱟᱱᱟ ᱚᱱᱟ ᱫᱚ? ᱦᱮᱸ? ᱱᱩᱭ ᱢᱟ ᱱᱩᱭ ᱵᱟᱵᱟ ᱨᱮ ᱦᱮᱡ ᱦᱮᱡ ᱛᱮ ᱞᱟᱸᱜᱟ ᱪᱟᱵᱟᱭᱮᱱᱟᱭ ᱟᱹᱰᱤ ᱡᱳᱨ᱾ ᱠᱚ ᱛᱤᱸᱜᱩ ᱵᱟᱲᱟ ᱟᱠᱟᱱᱟᱞᱮ᱾ ᱟᱫᱚ ᱫᱟᱹᱭᱮ ᱢᱮᱱᱮᱜᱼᱟ, ᱱᱚᱣᱟ ᱫᱚ ᱯᱩᱭᱞᱩᱭ ᱧᱮᱞᱮᱫ ᱠᱷᱟᱱ ᱠᱩᱠᱢᱩ ᱛᱮᱫᱚᱭ ᱧᱮᱞ ᱟᱠᱟᱫᱼᱟ᱾ ᱠᱩᱠᱢᱩ ᱛᱮ ᱧᱮᱞ ᱟᱠᱟᱫᱼᱟᱭ᱾ ᱟᱞᱚ, ᱟᱞᱚ, ᱟᱞᱚ᱾ ᱥᱟᱵ ᱠᱚᱜ ᱢᱮ᱾ ᱚᱱᱠᱟᱱ ᱜᱮᱭᱟ ᱥᱮ ᱡᱟᱦᱟᱸ ᱠᱚ ᱟᱞᱚᱢ ᱯᱟᱨᱚᱢᱚᱜᱼᱟ᱾ ᱚᱱᱠᱟ ᱜᱮ᱾ ᱫᱚᱢᱮᱞ ᱦᱟᱱᱛᱮ ᱠᱚ ᱯᱟᱨᱚᱢ ᱮᱢᱟᱱᱚᱜᱼᱟ᱾ ᱚᱱᱠᱟᱱᱟᱜ ᱠᱚ ᱱᱚᱣᱟ ᱤᱭᱟᱹ ᱠᱚ ᱫᱚᱢᱮᱞ ᱠᱚ ᱵᱩᱨᱩ ᱫᱟᱨᱮ ᱠᱚ, ᱦᱮᱸ᱾ ᱚᱱᱟ ᱟᱹᱛᱩ ᱠᱚ᱾ ᱦᱮᱸ, ᱚᱱᱠᱟ ᱜᱮ᱾ ᱦᱚᱸ ᱵᱟᱹᱧ ᱧᱮᱞ ᱟᱠᱟᱫᱼᱟ᱾ ᱦᱮᱸ᱾ ᱠᱩᱠᱢᱩ ᱛᱮᱫᱚᱢ ᱧᱮᱞ ᱟᱠᱟᱫᱼᱟ, ᱦᱮᱸ? ᱦᱳᱭ᱾ ᱢᱤᱫ ᱫᱤᱱ ᱦᱤᱞᱳᱜ ᱠᱟᱢᱟᱨ ᱚᱲᱟᱜ ᱵᱟᱭ ᱧᱮᱞ ᱟᱠᱟᱫ, ᱠᱩᱠᱢᱩ ᱛᱮ ᱵᱮᱱᱟᱣ ᱟᱠᱟᱱᱟ, ᱥᱟᱹᱨᱤ ᱜᱮ ᱵᱮᱱᱟᱣ ᱟᱠᱟᱱᱟ᱾ ᱦᱮᱸ᱾ ᱚᱱᱟ ᱯᱟᱦᱴᱟ ᱱᱚᱛᱮᱱᱟᱜ ᱚᱲᱟᱜ ᱵᱟᱝ ᱪᱮ, ᱱᱮᱛᱟᱨ ᱱᱟᱣᱟ ᱱᱟᱣᱟ ᱠᱚ ᱵᱮᱱᱟᱣ ᱟᱠᱟᱫ᱾ ᱦᱳᱭ, ᱦᱳᱭ᱾ ᱚᱱᱟ ᱩᱱᱫᱤᱱ ᱫᱚ ᱚᱠᱟ ᱨᱮᱠᱚ ᱵᱮᱱᱟᱣ ᱟᱠᱟᱫ ᱛᱟᱦᱮᱸᱫ? ᱢᱟᱲᱟᱝ ᱢᱟ ᱱᱚᱛᱮᱱᱟᱜ ᱚᱲᱟᱜ ᱛᱟᱦᱮᱸ ᱠᱟᱱᱟ ᱪᱮ? ᱦᱳᱭ, ᱦᱳᱭ᱾ ᱟᱫᱚᱧ ᱠᱩᱠᱢᱩ ᱛᱮᱧ ᱧᱟᱢ ᱞᱮᱜᱼᱟᱢ, ᱥᱟᱹᱨᱤ ᱛᱮᱠᱚ ᱵᱮᱱᱟᱣ ᱥᱟᱹᱨᱤ ᱛᱮᱜᱮ ᱠᱚ ᱵᱮᱱᱟᱣ ᱟᱹᱰᱤ ᱟᱠᱟᱫ᱾ ᱥᱟᱹᱨᱤ ᱜᱮ ᱠᱩᱠᱢᱩᱭᱟᱭ᱾ ᱦᱳᱭ, ᱚᱸᱰᱮᱧ ᱥᱮᱱ ᱟᱠᱟᱱᱟ, ᱚᱱᱟ ᱨᱩᱢ ᱮᱱᱛᱮ ᱪᱮᱫ ᱞᱮᱠᱟ ᱠᱚ ᱵᱮᱱᱟᱣ ᱠᱟᱜᱼᱟ, ᱚᱱᱠᱟ ᱜᱤᱧ ᱠᱩᱠᱢᱩ ᱠᱟᱜᱼᱟ᱾ ᱦᱮᱸ᱾ ᱟᱫᱚ ᱥᱩᱨ ᱠᱷᱚᱱ ᱢᱟ ᱵᱟᱹᱧ ᱥᱮᱱ ᱟᱠᱟᱱ ᱫᱚ᱾ ᱦᱳᱭ, ᱦᱳᱭ᱾ ᱟᱯᱮ ᱪᱚᱝ, ᱟᱫᱚ ᱧᱮᱞ ᱦᱩᱭᱩᱜᱼᱟ ᱱᱟᱦᱟᱜ ᱚᱱᱟ ᱚᱲᱟᱜ ᱦᱚᱸ, ᱠᱩᱠᱢᱩ ᱚᱲᱟᱜ᱾ ᱫᱮᱞᱟ ᱵᱚᱱ ᱱᱤᱛᱚᱜ ᱫᱚ ᱧᱮᱞ ᱵᱟᱲᱟ ᱛᱤᱱᱟᱹᱜ ᱪᱮᱦᱨᱟ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱞᱟᱲ ᱵᱟᱦᱟ ᱞᱮᱠᱟ, ᱞᱟᱲ ᱵᱟᱦᱟ ᱦᱚᱸ ᱵᱟᱹᱧ ᱧᱮᱞ ᱟᱠᱟᱫᱼᱟ ᱛᱤᱥ ᱦᱚᱸ ᱤᱧ ᱫᱚ᱾ ᱚᱱᱮ ᱞᱟᱲ ᱵᱟᱦᱟ ᱧᱮᱞ ᱫᱟᱲᱮᱭᱟᱜ ᱠᱟᱱᱟ ᱵᱚᱱ ᱱᱚᱣᱟ ᱫᱚ᱾ ᱤᱧ ᱫᱚ ᱵᱟᱹᱧ ᱧᱮᱞ ᱟᱠᱟᱫᱼᱟ᱾ ᱱᱚᱣᱟ ᱜᱮ ᱱᱟᱦᱟᱜ ᱞᱟᱢᱟᱜ ᱠᱚ ᱢᱮᱛᱟᱜᱟᱜᱼᱟ ᱡᱚ ᱫᱚ, ᱞᱟᱢᱟᱜ ᱡᱚ᱾ ᱟᱨ ᱱᱮᱛᱟᱨ ᱵᱟᱦᱟ, ᱞᱟᱲ ᱵᱟᱦᱟ᱾ ᱤᱧ ᱫᱚ ᱵᱟᱦᱟ ᱫᱚ ᱵᱟᱹᱧ ᱧᱮᱞ ᱞᱟᱜ ᱛᱟᱦᱮᱸᱫ᱾ ᱱᱚᱛᱮ ᱦᱮᱸ, ᱱᱚᱛᱮ ᱫᱚ ᱱᱟᱦᱟᱜ ᱵᱷᱟᱹᱨᱤ ᱜᱮᱭᱟ, ᱥᱟᱨᱡᱚᱢ ᱠᱚ ᱟᱹᱣᱨᱤ ᱤᱭᱟᱹᱜᱼᱟ, ᱵᱤᱞᱤᱜᱼᱟ, ᱥᱟᱨᱡᱚᱢ ᱡᱚ ᱠᱚ᱾ ᱟᱨ ᱟᱹᱛᱩ ᱥᱮᱫ ᱫᱚ ᱯᱩᱨᱟᱹ ᱫᱩᱨ ᱫᱩᱨ ᱠᱚ ᱦᱟᱞᱟᱝᱮᱜᱼᱟ, ᱯᱩᱨᱟᱹ ᱫᱩᱨ ᱫᱩᱨ ᱪᱷᱩᱴᱟᱹᱣ ᱠᱟᱱᱟ ᱠᱚ᱾ ᱱᱩᱭ ᱵᱤᱴᱤ ᱛᱟᱨᱟ᱾ ᱟᱨ ᱱᱮᱛᱟᱨ ᱱᱟᱦᱟᱜ ᱦᱳᱭ, ᱥᱯᱳᱨᱴ ᱟᱫᱚ᱾ ᱦᱳᱭ, ᱦᱳᱭ, ᱥᱯᱳᱨᱴ ᱫᱚ᱾ ᱚᱸᱰᱮ ᱠᱚ ᱢᱮᱱᱟᱜ ᱠᱚᱣᱟ? ᱟᱪᱪᱷᱟ, ᱟᱬᱜᱚ ᱟᱠᱟᱱᱟ ᱠᱚ, ᱵᱟᱠᱚ ᱧᱮᱞᱚᱜ ᱠᱟᱱᱟ᱾ ᱦᱟᱸᱰᱮ ᱠᱚ ᱟᱬᱜᱚ ᱟᱠᱟᱱᱟ, ᱯᱩᱨᱟᱹ ᱢᱩᱡ ᱞᱮᱠᱟ ᱠᱚ ᱧᱮᱞᱚᱜ ᱠᱟᱱᱟ᱾ ᱧᱮᱞ ᱫᱟᱲᱮᱭᱟᱠᱚ ᱠᱟᱱᱟ ᱯᱮ, ᱯᱩᱸᱰ ᱫᱷᱟᱨᱟ ᱜᱮ ᱧᱮᱞᱚᱜ ᱠᱟᱱᱟ ᱠᱚ᱾ ᱵᱟᱹᱲᱥᱤ ᱠᱚ ᱪᱟᱞᱟᱣ ᱟᱠᱟᱱᱟ᱾ ᱦᱮᱸ᱾ ᱦᱟᱹᱠᱩ ᱵᱟᱹᱲᱥᱤ᱾ ᱦᱟᱹᱠᱩ ᱵᱟᱹᱲᱥᱤ, ᱚᱸᱰᱮ ᱠᱚ ᱟᱬᱜᱚ ᱟᱠᱟᱱᱟ, ᱛᱤᱱᱟᱹᱜ ᱞᱟᱛᱟᱨ, ᱧᱮᱞ ᱫᱟᱲᱮᱭᱟᱜ ᱠᱟᱱᱟ ᱦᱟᱱᱮ᱾ ᱚᱠᱚᱭ ᱴᱷᱮᱱ ᱢᱤᱠᱥᱟᱨ ᱢᱮᱱᱟᱜᱼᱟ? ᱟᱞᱮ ᱴᱷᱮᱱ, ᱟᱞᱮ ᱴᱷᱮᱱ᱾ ᱫᱤᱫᱤᱭᱟᱜ ᱵᱮᱜᱽ ᱨᱮ᱾ ᱢᱟᱢᱩ ᱛᱟᱠᱚ ᱴᱷᱮᱱ ᱨᱮᱜᱮ᱾ ᱦᱳᱭ, ᱦᱳᱭ᱾ ᱩᱱᱠᱩ ᱢᱟᱥᱮ ᱪᱮᱫ ᱞᱮᱠᱟ ᱨᱮᱠᱚ ᱟᱬᱜᱚᱭᱮᱱᱟ? ᱩᱱᱠᱩ ᱫᱚ ᱟᱬᱜᱚ ᱯᱟᱹᱨᱠᱟᱹᱣ ᱜᱮ᱾ ᱟᱫᱚ ᱠᱚ ᱟᱬᱜᱚ ᱟᱠᱟᱱᱟ᱾ ᱦᱮᱸ᱾ ᱦᱮᱸ, ᱟᱪᱪᱷᱟ, ᱮᱭᱴᱷᱤ ᱨᱮᱠᱷᱮ᱾ ᱱᱟᱛᱮ ᱠᱷᱚᱱᱟᱜ ᱧᱮᱞᱚᱜ ᱠᱟᱱᱟ ᱵᱮᱥ᱾ ᱱᱚᱜᱼᱚᱭ ᱛᱤᱱᱟᱹᱜ ᱦᱟᱹᱨᱭᱟᱹᱲ ᱦᱟᱹᱨᱭᱟᱹᱲ ᱜᱮ ᱧᱮᱞᱚᱜ ᱠᱟᱱᱟ ᱫᱟᱨᱮ ᱠᱚ᱾ ᱚᱱᱟ ᱛᱤᱨᱤᱞ ᱫᱟᱨᱮ ᱡᱚ ᱵᱟᱲᱟ ᱠᱟᱱ ᱜᱮᱭᱟ᱾ ᱦᱮᱸ, ᱞᱟᱛᱟᱨ ᱠᱷᱚᱱᱟᱜ ᱪᱮᱛᱟᱱ ᱨᱟᱠᱟᱵ ᱢᱮ, ᱛᱤᱱᱟᱹᱜ ᱦᱩᱭᱩᱜᱼᱟ? ᱞᱟᱛᱟᱨ ᱠᱷᱚᱱ ᱵᱟᱭ᱾ ᱚᱸᱰᱮ ᱯᱷᱩᱴ ᱵᱟᱢ ᱧᱮᱞ ᱞᱮᱫᱟ? 1200 ᱛᱤᱱᱟᱹᱜ ᱢᱮᱱᱛᱮ? ᱚᱠᱟᱨᱮ ᱚᱱᱟ ᱥᱮ? ᱵᱟᱹᱧ ᱫᱷᱚᱨᱟ ᱞᱮᱫᱼᱟ ᱪᱮ? ᱵᱟᱹᱧ ᱫᱷᱚᱨᱟ ᱞᱮᱫᱼᱟ ᱯᱟᱞᱮᱫ᱾ ᱟᱹᱵᱤᱱ ᱫᱚ ᱵᱟᱹᱧ ᱫᱮᱠᱷᱟᱣ ᱵᱤᱱᱟ ᱪᱮ? ᱞᱟᱡᱟᱜ ᱟᱹᱵᱤᱱ᱾ ᱫᱟᱜ ᱠᱚᱠᱤᱱ ᱧᱩ ᱵᱟᱲᱟᱭᱟ ᱱᱩᱠᱤᱱ ᱫᱚ᱾ ᱱᱚᱰᱮ ᱫᱚ ᱤᱭᱟᱹ ᱜᱮ ᱦᱟᱱᱛᱮ ᱪᱟᱸᱫᱚ ᱛᱟᱨᱟᱥ ᱵᱟᱡᱟᱜ ᱠᱟᱱᱟ᱾ ᱱᱚᱣᱟ ᱫᱚ ᱢᱟᱛᱠᱚᱢ ᱫᱟᱨᱮ ᱠᱟᱱᱟ, ᱠᱩᱭᱰᱤ ᱵᱟᱲᱟ ᱟᱠᱟᱱᱟ ᱚᱱᱮ᱾ ᱢᱟᱛᱠᱚᱢ ᱫᱟᱨᱮ ᱠᱷᱚᱱ ᱠᱩᱭᱰᱤ ᱡᱚᱢ᱾ ᱦᱳᱭ᱾ ᱟᱨ ᱱᱚᱛᱮ ᱨᱮ ᱧᱮᱞ ᱫᱟᱲᱮᱭᱟᱜ ᱠᱟᱱᱟ ᱵᱚ᱾ ᱚᱱᱮ᱾ ᱦᱳᱭ, ᱚᱱᱮ᱾ ᱚᱸᱰᱮ ᱦᱚᱸ ᱩᱱᱠᱩ ᱯᱩᱨᱟᱹ ᱠᱚ ᱨᱮᱞᱟᱣ ᱠᱟᱱᱟ᱾ ᱢᱩᱡ ᱞᱮᱠᱟ ᱠᱚ ᱦᱟᱹᱠᱩ ᱵᱟᱹᱲᱥᱤ ᱠᱚ ᱟᱬᱜᱚ ᱞᱮᱱᱟ, ᱩᱱᱠᱩ ᱠᱚ ᱨᱟᱠᱟᱵ ᱠᱟᱱᱟ, ᱵᱚ ᱧᱮᱞ ᱫᱟᱲᱮᱭᱟᱠᱚ ᱠᱟᱱ ᱜᱮᱭᱟ, ᱵᱟᱠᱚ ᱧᱮᱞᱚᱜ ᱠᱟᱱᱟ ᱯᱟᱞᱮᱫ᱾ ᱩᱱᱠᱩ ᱛᱚᱨᱟ ᱯᱩᱸᱰ ᱯᱩᱸᱰ ᱠᱚ ᱧᱮᱞᱚᱜ ᱠᱟᱱᱟ ᱡᱟᱦᱟᱸ, ᱩᱱᱠᱩ ᱫᱚ ᱱᱟᱦᱟᱜ ᱦᱟᱹᱠᱩ ᱵᱟᱹᱲᱥᱤ ᱠᱚ ᱟᱬᱜᱚ ᱞᱮᱱᱟ ᱩᱱᱟᱹᱜ ᱞᱟᱛᱟᱨ᱾ ᱱᱩᱠᱩ ᱫᱚ ᱟᱹᱰᱤ ᱡᱳᱨᱥᱳᱨ᱾ ᱫᱤᱫᱤ ᱫᱚ ᱯᱷᱩᱲᱩᱜ ᱮ ᱵᱮᱱᱟᱣᱮᱫᱼᱟ᱾ ᱛᱤᱡᱩᱜᱼᱟ, ᱢᱤᱫ ᱫᱷᱟᱣ ᱮᱢ ᱡᱚᱢᱟ᱾ ᱳᱭ, ᱚᱡᱚᱜ ᱢᱮ, ᱢᱤᱫ ᱫᱷᱟᱣ ᱮᱢ ᱡᱚᱢᱟ, ᱡᱚᱛᱚᱱᱟᱜ ᱮᱢ ᱡᱚᱢᱟ, ᱵᱟᱢ ᱫᱟᱲᱮᱭᱟᱜᱼᱟ᱾ ᱫᱩᱲᱩᱵ ᱠᱟᱛᱮ ᱢᱟ᱾ ᱫᱩᱲᱩᱵ ᱢᱮ, ᱫᱩᱲᱩᱵ ᱢᱮ᱾ ᱠᱚᱢ ᱠᱚᱢ ᱛᱮ ᱡᱚᱢ ᱢᱮ, ᱵᱤᱜᱽᱲᱤᱡᱼᱟ᱾ ᱫᱩᱲᱩᱵ ᱢᱮ᱾ ᱦᱟᱸᱰᱮ ᱤᱭᱟᱹ ᱢᱮᱱᱟᱜᱼᱟ, ᱵᱟᱢ ᱮᱢᱟ ᱠᱤᱱ ᱠᱟᱱᱟ, ᱩᱛᱩ᱾ ᱩᱛᱩ ᱠᱟᱹᱴᱤᱡ᱾ ᱵᱟᱝ? ᱦᱳᱭ᱾ ᱢᱟᱱᱮ ᱯᱷᱩᱲᱩᱜ ᱨᱮ, ᱩᱛᱩ ᱥᱩᱢᱩᱝ ᱜᱮ ᱡᱚᱢᱟ᱾ ᱫᱟᱜ ᱦᱚᱸ ᱪᱟᱵᱟ ᱟᱠᱟᱱᱟ᱾ ᱦᱳᱭ᱾ ᱵᱟᱭ ᱪᱟᱵᱟ ᱟᱠᱟᱱᱟ᱾ ᱪᱟᱵᱟ ᱟᱠᱟᱱᱟ᱾ ᱤᱧ ᱱᱤᱛᱚᱜ ᱤᱧ ᱵᱚᱞᱚ ᱞᱮᱱ ᱛᱟᱦᱮᱸᱫ᱾ ᱩᱱᱠᱩ ᱠᱚ ᱩᱢᱩᱜ ᱠᱟᱱ ᱫᱚ᱾ ᱵᱟᱝ, ᱚᱸᱰᱮ ᱵᱟᱭ ᱡᱚᱨᱚᱜ ᱠᱟᱱᱟ, ᱚᱸᱰᱮ᱾ ᱫᱮ, ᱤᱢᱟᱹᱧ ᱢᱮ, ᱫᱮ ᱜᱤᱫᱽᱨᱟᱹ ᱤᱧ᱾ ᱚᱠᱟᱨᱮ? ᱚᱸᱰᱮ ᱦᱚᱵᱚᱨ ᱧᱚᱜ ᱠᱟᱜ᱾ ᱢᱮ ᱟᱢ ᱱᱚᱣᱟ ᱨᱮ᱾ ᱟᱹᱰᱤ ᱡᱳᱨ ᱥᱳᱨ ᱠᱚ ᱪᱷᱩᱴᱟᱹᱣ᱾ ᱡᱩᱨᱤ ᱨᱮᱜᱮᱢ ᱡᱚᱢᱟ᱾ ᱤᱧ ᱡᱩᱨᱤ ᱨᱮ ᱦᱟᱱᱮ ᱤᱧᱟᱹᱜ ᱫᱚ᱾ ᱪᱷᱳᱞᱟ, ᱢᱟᱥᱮ ᱪᱷᱳᱞᱟ ᱫᱟᱠᱟ ᱡᱚᱢ ᱢᱮ᱾ ᱚᱠᱟ ᱦᱟᱱᱮ ᱫᱟᱨᱮ ᱨᱮ᱾ ᱮ ᱫᱟ ᱪᱷᱳᱞᱟ ᱛᱤᱠᱤ ᱫᱮᱠᱷᱟᱣ ᱥᱮ᱾ ᱱᱚᱰᱮ ᱪᱷᱳᱞᱟ ᱛᱤᱠᱤ᱾ ᱦᱮᱸ, ᱟᱢᱟᱜ ᱫᱚ ᱚᱸᱰᱮ᱾ ᱤᱧᱟᱹᱜ ᱫᱚ ᱚᱸᱰᱮ᱾ ᱮᱨᱟ, ᱢᱚᱴᱚᱨ ᱛᱤᱠᱤ ᱛᱟᱢ ᱫᱮᱠᱷᱟᱣ ᱧᱚᱜ ᱢᱮᱥᱮ, ᱢᱚᱴᱚᱨ ᱛᱤᱠᱤ᱾ ᱱᱚᱣᱟ ᱢᱚᱴᱚᱨ ᱛᱤᱠᱤ᱾ ᱚᱱᱮ ᱛᱟᱨᱟ ᱢᱚᱴᱚᱨ ᱛᱤᱠᱤ ᱫᱚ ᱚᱱᱟ ᱪᱷᱳᱞᱟ ᱛᱤᱠᱤ᱾ ᱚᱱᱮ ᱪᱷᱳᱞᱟ ᱛᱤᱠᱤ ᱠᱚ᱾ ᱪᱷᱳᱞᱟ ᱛᱤᱠᱤ ᱟᱨ ᱱᱚᱜᱼᱚᱭ ᱨᱩᱴᱤ᱾ ᱚᱱᱮ ᱨᱩᱴᱤ ᱠᱚ᱾ ᱟᱨ ᱱᱤᱱᱟᱹᱜ ᱛᱟᱞᱮ, ᱟᱫᱷᱟ ᱫᱚᱞᱮ ᱡᱚᱢ ᱪᱟᱵᱟ ᱟᱠᱟᱫ, ᱱᱤᱱᱟᱹᱜ ᱥᱟᱨᱮᱡ ᱟᱠᱟᱱᱟ᱾ ᱦᱟᱹᱴᱤᱧ ᱜᱚᱫ ᱠᱮᱜᱼᱟ ᱠᱚ᱾ ᱦᱟᱹᱴᱤᱧ ᱦᱟᱹᱴᱤᱧ ᱛᱮᱞᱮ ᱪᱟᱵᱟ ᱟᱠᱟᱫ᱾ ᱠᱷᱟᱹᱡᱟᱹᱲᱤ ᱵᱚᱨᱟ ᱢᱮᱱᱟᱜᱼᱟ᱾ ᱠᱷᱟᱹᱡᱟᱹᱲᱤ ᱵᱚᱨᱟ ᱱᱚᱜᱼᱚᱭ ᱛᱟᱨᱟ᱾ ᱠᱷᱟᱹᱡᱟᱹᱲᱤ ᱵᱚᱨᱟ᱾ ᱚᱱᱮ ᱛᱟᱨᱟ᱾ ᱟᱨ ᱦᱟᱸᱰᱮ ᱩᱛᱩ᱾ ᱩᱛᱩ ᱨᱮᱱᱟᱜ ᱦᱟᱹᱴᱤᱧ ᱟᱫᱟ ᱜᱚᱫ ᱟᱠᱟᱱᱟ᱾ ᱦᱳᱭ, ᱦᱳᱭ᱾ ᱦᱳᱭ, ᱦᱟᱸᱰᱮ ᱠᱚ ᱦᱟᱹᱴᱤᱧᱮᱫᱼᱟ ᱥᱮ᱾ ᱟᱨ ᱛᱤᱱᱟᱹᱜ ᱦᱚᱲ ᱠᱚ ᱥᱟᱨᱮᱡ ᱮᱱᱟ? ᱡᱟᱶᱟᱭ᱾ ᱟᱯᱮ ᱯᱮ ᱦᱚᱲ? ᱟᱨ ᱟᱞᱮ᱾ ᱥᱮᱨᱢᱟ ᱞᱟᱛᱟᱨ ᱨᱤᱱᱤᱡ ᱟᱢ ᱜᱮ ᱪᱩᱞᱩ ᱤᱯᱤᱞ ᱛᱤᱧ ᱫᱚ᱾ ᱡᱩᱞᱩᱜ ᱤᱯᱤᱞ ᱛᱤᱧ ᱫᱚ᱾ ᱱᱚᱣᱟ ᱢᱮᱫ ᱨᱮ ᱟᱢᱟᱜ ᱢᱚᱦᱨ ᱨᱩᱯ ᱜᱮ ᱡᱷᱟᱞᱠᱟᱣᱟᱹᱧ ᱫᱚ, ᱢᱟᱥᱮ ᱨᱩᱯ ᱜᱮ ᱡᱷᱟᱞᱠᱟᱣᱟᱹᱧ ᱫᱚ᱾ ᱤᱧ ᱫᱚ ᱯᱷᱩᱴᱟᱹᱣ ᱵᱟᱦᱟ, ᱟᱢᱤᱡ ᱢᱚᱱᱮ ᱵᱟᱜᱟᱱ ᱨᱤᱱᱤᱡ, ᱠᱟᱹᱴᱤᱡ ᱢᱚᱱᱮ ᱵᱟᱜᱟᱱ ᱨᱤᱱᱤᱡ᱾ ᱚᱲᱟᱜ ᱟᱹᱪᱩᱨᱟᱛᱮ ᱟᱢ ᱫᱚ ᱠᱷᱟᱹᱞᱤ ᱜᱮᱢ ᱪᱤᱨᱤᱡᱤᱧ, ᱠᱟᱹᱴᱤᱡ ᱠᱷᱟᱹᱞᱤ ᱜᱮᱢ ᱪᱤᱨᱤᱡᱤᱧ᱾ ᱱᱚᱣᱟ ᱠᱩᱝᱠᱤ ᱢᱚᱱᱮ ᱟᱢ ᱞᱟᱹᱜᱤᱫ, ᱱᱚᱣᱟ ᱠᱩᱝᱠᱤ ᱢᱚᱱᱮ ᱟᱢ ᱞᱟᱹᱜᱤᱫ ᱜᱟᱛᱮ ᱨᱮ᱾ ᱜᱷᱟᱱᱮ ᱥᱚᱱᱛᱷᱤ, ᱥᱚᱱᱛᱷᱤ ᱱᱚᱜ ᱛᱤ᱾ ᱜᱷᱟᱱᱮ ᱥᱚᱱᱛᱷᱤ, ᱥᱚᱱᱛᱷᱤ ᱱᱚᱜ ᱛᱤ᱾ ᱚᱱᱟ ᱥᱟᱰᱮ ᱟᱸᱡᱚᱢ ᱛᱮ ᱢᱚᱱᱮ, ᱚᱱᱟ ᱥᱟᱰᱮ ᱟᱸᱡᱚᱢ ᱛᱮ ᱢᱚᱱᱮ ᱡᱤᱣᱤ ᱛᱤᱧ᱾ ᱜᱷᱟᱱᱮ ᱥᱚᱱᱛᱷᱤ ᱜᱮ ᱥᱚᱱᱛᱷᱤ ᱱᱚᱜ ᱛᱤ᱾ ᱜᱷᱟᱱᱮ ᱥᱚᱱᱛᱷᱤ ᱜᱮ ᱥᱚᱱᱛᱷᱤ ᱱᱚᱜ ᱛᱤ᱾ ᱜᱷᱟᱱᱮ ᱥᱚᱱᱛᱷᱤ, ᱥᱚᱱᱛᱷᱤ ᱱᱚᱜ ᱛᱤ᱾ ᱜᱷᱟᱱᱮ ᱥᱚᱱᱛᱷᱤ, ᱥᱚᱱᱛᱷᱤ ᱱᱚᱜ ᱛᱤ᱾ ᱦᱚᱸ, ᱱᱤᱛᱚᱜ ᱫᱚ ᱱᱟᱦᱟᱜ ᱢᱮᱱᱟᱜ ᱟᱠᱟᱫ ᱞᱮᱭᱟ ᱟᱵᱚ ᱵᱚᱨᱦᱮᱭᱯᱟᱱᱤ ᱣᱟᱴᱟᱨᱯᱷᱚᱞ ᱵᱷᱤᱛᱟᱹᱨ ᱨᱮᱜᱮ᱾ ᱟᱫᱚ ᱟᱹᱰᱤ ᱡᱳᱨᱥᱳᱨ ᱨᱮᱸᱜᱮᱡ ᱟᱠᱟᱫ ᱞᱮᱭᱟ, ᱟᱫᱚ ᱱᱟᱦᱟᱜ ᱱᱟᱥᱮᱱᱟᱜ ᱡᱚᱢ ᱵᱟᱲᱟ ᱧᱚᱜ ᱦᱩᱭᱩᱜ ᱠᱟᱱᱟ᱾ ᱱᱚᱣᱟ ᱯᱚᱨᱮ ᱧᱮᱞᱟᱞᱮ ᱛᱤᱱᱟᱹᱜ ᱱᱟᱦᱟᱜ ᱞᱮ ᱠᱚᱵᱷᱚᱨ ᱫᱟᱲᱮᱭᱟᱜᱼᱟ᱾ ᱟᱥᱟᱭᱮᱫ ᱛᱟᱦᱮᱱ ᱞᱮ ᱡᱳᱨᱳᱱᱟ ᱥᱮᱫ ᱪᱟᱞᱟᱜ, ᱛᱚ ᱱᱤᱛᱚᱝ ᱴᱟᱭᱤᱢ ᱠᱚᱦᱚᱸ ᱠᱚᱢ ᱫᱷᱟᱨᱟ ᱜᱮᱭᱟ, ᱟᱫᱚ ᱯᱟᱞᱮ ᱱᱟᱦᱟᱜ ᱵᱟᱞᱮ ᱪᱟᱞᱟᱜᱼᱟ᱾ ᱟᱱᱤᱵᱚᱞ ᱥᱟᱭᱤᱰ ᱱᱟᱦᱟᱜ ᱪᱚᱦᱞᱟ ᱫᱚ ᱱᱟᱦᱟᱜ ᱞᱮ ᱵᱚᱞᱚ ᱛᱚᱨᱟᱜ ᱜᱮᱭᱟ᱾ ᱟᱨ ᱱᱚᱜᱼᱚᱭ ᱱᱟᱦᱟᱜ ᱧᱮᱞᱮᱫ ᱠᱚᱣᱟ ᱵᱚᱱ, ᱵᱤᱴᱤ ᱛᱟᱠᱚ, ᱢᱤᱥᱨᱟ ᱛᱟᱠᱚ, ᱡᱚᱛᱚ ᱱᱩᱠᱩ ᱠᱚ ᱡᱚᱡᱚᱢ ᱠᱟᱱᱟ, ᱫᱤᱫᱤ ᱛᱟᱠᱚ ᱠᱚ, ᱡᱚᱛᱚ ᱜᱮ᱾ ᱟᱨ ᱛᱮᱧᱟᱝ ᱱᱟᱦᱟᱜ ᱟᱹᱰᱤ ᱥᱚᱠᱛᱚ ᱨᱮᱸᱜᱮᱡ ᱩᱛᱟᱹᱨ ᱟᱠᱟᱫᱮᱭᱟ, ᱩᱱᱤ ᱫᱚ ᱯᱟᱞᱮᱱ ᱵᱚᱨᱟ ᱠᱷᱚᱱ ᱜᱮ ᱱᱟᱦᱟᱜ ᱮ ᱡᱚᱢ ᱩᱛᱟᱹᱨᱮᱜᱼᱟ᱾ ᱦᱳᱭ᱾ ᱟᱨ ᱱᱚᱣᱟ ᱱᱟᱦᱟᱜ ᱣᱟᱴᱟᱨᱯᱷᱚᱞ ᱧᱮᱞ ᱵᱟᱲᱟ ᱠᱟᱛᱮ ᱟᱹᱰᱤ ᱡᱳᱨ ᱨᱮᱸᱜᱮᱡ ᱵᱟᱲᱟ ᱠᱮᱫ ᱞᱮᱠᱷᱟᱱ ᱱᱟᱦᱟᱜ ᱞᱮ ᱟᱹᱰᱤ ᱡᱳᱨ ᱞᱮ ᱪᱷᱩᱴᱟᱹᱣ ᱩᱛᱟᱹᱨ ᱟᱠᱟᱱᱟ᱾ ᱟᱨ ᱜᱚᱰᱟ ᱥᱮᱫ ᱨᱮ ᱱᱚᱝᱠᱟ ᱢᱟ, ᱱᱚᱣᱟ ᱢᱟ ᱯᱤᱠᱱᱤᱠ ᱥᱯᱚᱴ ᱢᱟ ᱵᱟᱝ ᱠᱟᱱᱟ, ᱮᱱᱛᱮ ᱨᱮᱦᱚᱸ ᱱᱟᱥᱮᱱᱟᱜ ᱟᱫᱚ ᱟᱠᱚ ᱠᱩᱞᱤ ᱵᱟᱲᱟ ᱠᱟᱛᱮ ᱱᱟᱥᱮᱱᱟᱜ ᱡᱟᱭᱜᱟ ᱠᱚ ᱮᱢ ᱟᱠᱟᱫ ᱞᱮᱭᱟ, ᱢᱮᱱᱮᱫᱼᱟ ᱠᱚ ᱚᱱᱛᱮ ᱨᱮ ᱡᱚᱢ ᱯᱮ᱾ ᱟᱨ ᱱᱚᱛᱮ ᱨᱮᱞᱮ ᱡᱚᱢ ᱵᱟᱲᱟᱭᱮᱫᱼᱟ ᱱᱟᱦᱟᱜ᱾ ᱱᱚᱣᱟ ᱡᱮ ᱯᱞᱟᱥᱴᱤᱠ, ᱱᱚᱣᱟ ᱠᱚᱢᱟ ᱵᱮᱱ ᱜᱮᱭᱟ ᱱᱟᱦᱟᱜ, ᱱᱚᱣᱟ ᱠᱚᱫᱚ ᱱᱟᱦᱟᱜ ᱰᱟᱥᱴᱵᱤᱱ ᱨᱮ ᱞᱮ ᱥᱟᱢᱵᱟᱣ ᱦᱚᱴᱚ ᱠᱟᱜ ᱜᱮᱭᱟ ᱱᱟᱦᱟᱜ ᱟᱨ ᱦᱟᱹᱨ ᱛᱚᱨᱟᱭᱟ ᱱᱟᱦᱟᱜ᱾ ᱦᱟᱹᱨ ᱛᱚᱨᱟᱭᱟ ᱱᱟᱦᱟᱜ ᱞᱮ᱾ ᱟᱨ ᱴᱷᱤᱠ ᱜᱮᱭᱟ, ᱱᱚᱜᱼᱚ ᱱᱚᱝᱠᱟ ᱱᱟᱦᱟᱜ ᱪᱟᱹᱞᱩ ᱟᱠᱟᱱᱟ ᱡᱚᱢ, ᱡᱚᱢ ᱵᱷᱟᱜᱟᱣ ᱠᱟᱛᱮ ᱱᱟᱦᱟᱜ ᱪᱷᱳᱞᱟ ᱥᱮᱫ ᱞᱮ ᱪᱟᱞᱟᱜ ᱠᱟᱱᱟ᱾ ᱟᱨ ᱦᱳᱭ, ᱵᱷᱤᱰᱤᱭᱳ ᱱᱟᱦᱟᱜ ᱟᱯᱮ ᱠᱚᱱᱴᱤᱱᱤᱭᱩ ᱨᱮ ᱛᱟᱦᱮᱱ ᱠᱚᱜ ᱯᱮ ᱱᱟᱦᱟᱜ ᱧᱮᱞ ᱨᱮ᱾ ᱟᱨ ᱚᱱᱟ ᱥᱟᱶᱛᱮ ᱱᱩᱭ ᱱᱟᱦᱟᱜ ᱠᱟᱹᱞᱩ ᱦᱚᱸ ᱢᱮᱱᱟᱭᱟ ᱥᱩᱨ ᱨᱮ᱾ ᱠᱟᱹᱞᱩ, ᱱᱩᱭ ᱦᱚᱸ ᱵᱮᱪᱟᱨᱟ ᱪᱤᱠᱟᱹᱭᱟᱢ, ᱚᱱᱟ ᱟᱞᱮ ᱥᱩᱨ ᱨᱮᱜᱮ ᱢᱮᱱᱟᱜ ᱟᱠᱟᱫᱮᱭᱟ᱾ ᱟᱡ ᱦᱚᱸ ᱛᱤᱥ ᱠᱷᱚᱱ ᱡᱚᱢ ᱟᱠᱟᱫ ᱟᱭ ᱪᱮ ᱵᱟᱝᱟ, ᱟᱫᱚ ᱮᱢᱟᱫᱮ ᱛᱟᱦᱮᱸ ᱞᱮ ᱢᱤᱫ ᱫᱷᱟᱣ ᱫᱚ, ᱟᱨᱦᱚᱸ ᱯᱟᱞᱮ ᱵᱟᱭ ᱡᱚᱢ ᱵᱷᱟᱜᱟᱣ ᱟᱠᱟᱱᱟ᱾ ᱟᱫᱚ ᱱᱟᱦᱟᱜ ᱢᱩᱪᱟᱹᱫ ᱵᱮᱲᱟ ᱨᱮᱢᱟ ᱟᱡᱟᱜ ᱜᱮ ᱱᱟᱦᱟᱜ ᱵᱷᱟᱜᱽ ᱦᱩᱭᱩᱜᱼᱟ᱾ ᱚᱱᱟ ᱱᱟᱦᱟᱜ ᱡᱚᱛᱚ ᱱᱟᱦᱟᱜ ᱢᱤᱫ ᱴᱷᱮᱱ ᱢᱤᱫᱴᱟᱝ ᱯᱟᱛᱲᱟ ᱨᱮᱞᱮ ᱦᱟᱹᱨ ᱦᱚᱴᱚ ᱟᱭᱟ ᱱᱟᱦᱟᱜ᱾ ᱚᱱᱟ ᱡᱚᱢ ᱛᱮ ᱛᱟᱦᱮᱱᱟᱭ᱾ ᱟᱨ ᱟᱪᱪᱷᱟ, ᱴᱷᱤᱠ ᱜᱮᱭᱟ, ᱪᱚᱞᱚ ᱱᱟᱦᱟᱜ ᱵᱷᱤᱰᱤᱭᱳ ᱠᱚᱱᱴᱤᱱᱤᱭᱩ ᱱᱟᱦᱟᱜ ᱛᱟᱦᱮᱱ ᱯᱮ᱾ ᱟᱫᱚ ᱱᱤᱛᱚᱜ ᱫᱚ ᱱᱟᱦᱟᱜ ᱡᱚᱢ ᱵᱟᱲᱟ ᱧᱩ ᱵᱟᱲᱟ ᱦᱩᱭᱮᱱᱟ ᱱᱟᱦᱟᱜ, ᱟᱫᱚ ᱱᱤᱛᱚᱜ ᱫᱚ ᱨᱤᱴᱟᱨᱱ ᱦᱩᱭᱩᱜ ᱞᱟᱹᱜᱤᱫᱚᱜ᱾ ᱟᱫᱚ ᱪᱮᱫ ᱞᱮᱠᱟ ᱠᱚ ᱵᱩᱡᱷᱟᱹᱣ ᱠᱮᱜᱼᱟ ᱟᱠᱚᱣᱟᱜ ᱢᱚᱪᱟ ᱴᱷᱮᱱ ᱠᱷᱚᱱ ᱵᱚ ᱟᱸᱡᱚᱢᱟ, ᱪᱮᱫ ᱞᱮᱠᱟ ᱟᱸᱡᱚᱢ ᱦᱩᱭᱮᱱᱟ᱾ ᱪᱮᱫ ᱞᱮᱠᱟ ᱵᱤᱱ ᱵᱩᱡᱷᱟᱹᱣ ᱠᱮᱜᱼᱟ ᱫᱟᱹᱭ, ᱢᱟᱥᱮ ᱱᱚᱰᱮ ᱞᱟᱹᱭ ᱵᱤᱱ᱾ ᱵᱚᱨᱦᱳᱭᱯᱟᱱᱤ᱾ ᱢᱚᱡᱽ ᱜᱮ, ᱟᱹᱰᱤ ᱮᱱᱡᱚᱭ, ᱟᱹᱰᱤ ᱪᱮᱨᱦᱟ ᱵᱩᱡᱷᱟᱹᱜ ᱠᱟᱱᱟ᱾ ᱦᱮᱸ᱾ ᱥᱤᱢᱲᱤᱯᱟᱲ ᱵᱩᱨᱩ ᱵᱷᱤᱛᱨᱤ ᱨᱮᱱᱟᱜ ᱡᱚ ᱥᱤᱱᱟᱨᱤ᱾ ᱦᱳᱭ, ᱦᱳᱭ᱾ ᱟᱹᱰᱤ ᱪᱚᱨᱚᱠ᱾ ᱦᱮᱸ᱾ ᱵᱚᱨᱟᱹᱦᱤ ᱯᱟᱱᱤ ᱡᱟᱦᱟᱸ ᱠᱚ ᱢᱮᱱ ᱛᱟᱦᱮᱸᱫ ᱥᱮᱫᱟᱭ ᱫᱚ ᱵᱟᱹᱨᱟᱹᱦᱤ ᱞᱮᱠᱟ ᱡᱚᱨᱚᱜ ᱠᱟᱱᱟ᱾ ᱡᱚᱨᱚᱜ ᱠᱟᱱᱟ ᱱᱟᱦᱟᱜ ᱚᱱᱮ ᱵᱟᱝ᱾ ᱞᱩᱛᱩᱨ ᱛᱮᱞᱮ ᱟᱸᱡᱚᱢ ᱞᱟᱜ ᱛᱟᱦᱮᱸᱫ ᱫᱚ ᱢᱮᱫ ᱛᱮᱞᱮ ᱧᱮᱞ ᱠᱮᱜᱼᱟ ᱵᱟᱝ᱾ ᱥᱟᱹᱨᱤ ᱜᱮ ᱵᱟᱹᱨᱟᱹᱦᱤ ᱞᱮᱠᱟ ᱧᱮᱞᱚᱜ ᱠᱟᱱᱟ᱾ ᱦᱮᱸ᱾ ᱦᱮᱸ᱾ ᱟᱫᱚ ᱱᱤᱛᱚᱜ ᱢᱟ ᱱᱟᱦᱟᱜ ᱱᱚᱜᱼᱚᱭ ᱪᱟᱸᱫᱚᱭ ᱦᱟᱹᱥᱩᱨ ᱮᱱᱟ᱾ ᱦᱳᱭ, ᱦᱳᱭ᱾ ᱛᱚ ᱧᱮᱞ ᱧᱮᱞ ᱛᱮᱜᱮ ᱟᱫᱚ ᱞᱮᱴ ᱢᱟ ᱞᱮᱴ ᱦᱩᱭ ᱟᱠᱟᱱ ᱜᱮᱭᱟ᱾ ᱦᱮᱸ, ᱦᱮᱸ᱾ ᱱᱤᱛᱚᱜ ᱱᱟᱦᱟᱜ ᱞᱮ ᱪᱟᱞᱟᱜ ᱠᱟᱱᱟ᱾ ᱟᱨ ᱨᱩᱣᱟᱹᱲ ᱵᱟᱲᱟ ᱦᱩᱭᱩᱜᱼᱟ᱾ ᱟᱫᱚ ᱱᱟᱦᱟᱜ ᱫᱚᱥᱨᱟ ᱱᱟᱦᱟᱜ ᱱᱮᱠᱥᱴ ᱤᱭᱟᱨ ᱠᱚ ᱱᱟᱦᱟᱜ ᱯᱨᱳᱜᱨᱟᱢ ᱟᱞᱮ᱾ ᱦᱳᱭ, ᱦᱳᱭ, ᱦᱳᱭ᱾ ᱨᱟᱵᱟᱝ ᱫᱤᱱ ᱫᱚ ᱟᱹᱰᱤ ᱡᱳᱨ ᱨᱟᱵᱟᱝ᱾ ᱦᱮᱸ, ᱴᱟᱨᱦᱟᱣ ᱵᱟᱭ ᱴᱟᱨᱦᱟᱣᱟ, ᱦᱮᱸ? ᱱᱚᱰᱮ ᱴᱟᱨᱦᱟᱣ ᱠᱟᱹᱴᱤᱡ ᱢᱩᱥᱠᱤᱞ ᱜᱮᱭᱟ, ᱪᱮᱫᱟᱜ ᱦᱳᱭ, ᱱᱚᱛᱮ ᱠᱷᱚᱱ ᱦᱚᱭ ᱟᱹᱰᱤ ᱡᱳᱨ ᱨᱟᱠᱟᱵᱟ᱾ ᱦᱮᱸ, ᱨᱮᱭᱟᱲ ᱜᱮ᱾ ᱱᱤᱛᱚᱜ ᱫᱚ ᱱᱟᱥᱮᱱᱟᱜ ᱤᱭᱟᱹ ᱧᱩᱨᱩᱜᱼᱟ, ᱚᱱᱟ ᱪᱮᱫ ᱠᱚ ᱢᱮᱱᱟ, ᱨᱟᱛᱟᱝ᱾ ᱟᱪᱪᱷᱟ, ᱟᱪᱪᱷᱟ᱾ ᱨᱟᱛᱟᱝ ᱵᱚᱱ ᱢᱮᱱᱮᱜᱼᱟ, ᱤᱭᱟᱹ ᱱᱟᱦᱟᱜ, ᱦᱮᱸ᱾ ᱵᱚᱨᱚᱯᱷ ᱞᱮᱠᱟ ᱜᱮ᱾ ᱦᱳᱭ, ᱦᱳᱭ᱾ ᱨᱟᱛᱟᱝ ᱵᱚᱱ ᱢᱮᱱᱟ ᱚᱱᱟ ᱫᱚ᱾ ᱟᱪᱪᱷᱟ, ᱚᱱᱠᱟ ᱧᱩᱨᱩᱜᱼᱟ ᱯᱩᱨᱟᱹ? ᱦᱳᱭ, ᱨᱟᱛᱟᱝ ᱧᱩᱨᱩᱜᱼᱟ, ᱦᱳᱭ, ᱦᱳᱭ᱾ ᱤᱭᱟᱹ ᱪᱮᱛᱟᱱ ᱠᱷᱚᱱ᱾ ᱵᱟᱝᱟ, ᱱᱚᱰᱮ ᱜᱮ᱾ ᱫᱟᱣ, ᱫᱟᱣ᱾ ᱦᱮᱸ᱾ ᱦᱮᱸ, ᱪᱮᱫ ᱵᱚᱱ ᱢᱮᱱᱟ ᱛᱟᱭᱟ? ᱫᱟᱣ᱾ ᱦᱮᱸ? ᱵᱟᱝ, ᱟᱵᱚ ᱫᱚ ᱨᱟᱛᱟᱝ ᱜᱮᱵᱚᱱ ᱨᱟᱛᱟᱝ ᱜᱮᱵᱚᱱ ᱢᱮᱱᱟ᱾ ᱦᱳᱭ᱾ ᱨᱟᱛᱟᱝ, ᱚᱱᱟ ᱫᱚ ᱱᱟᱦᱟᱜ ᱵᱚᱨᱚᱯᱷ ᱞᱮᱠᱟ ᱠᱟᱹᱴᱤᱡ ᱠᱟᱹᱴᱤᱡ ᱧᱩᱨᱩᱜ ᱫᱚ ᱪᱷᱤᱫᱤᱨ ᱵᱤᱫᱤᱨ᱾ ᱠᱚᱫᱚ ᱟᱞᱮ ᱫᱚ ᱵᱟᱞᱮ ᱢᱚᱱᱮ ᱵᱟᱲᱟᱭᱟ ᱥᱩᱨ ᱨᱮᱱ ᱦᱚᱲ ᱫᱚ᱾ ᱦᱳᱭ᱾ ᱥᱤᱛᱩᱝ ᱦᱤᱡᱩᱜ ᱢᱟ, ᱟᱨᱟᱢ ᱥᱮ ᱱᱚᱜᱼᱚᱭ ᱵᱤᱱᱟᱹ ᱵᱟᱝ᱾ ᱦᱟᱱᱛᱮ ᱫᱚ ᱥᱤᱛᱩᱝᱟ, ᱠᱤᱱᱛᱩ ᱱᱚᱛᱮ ᱫᱚ ᱟᱹᱰᱤ ᱪᱮᱦᱨᱟ ᱵᱩᱡᱷᱟᱹᱜᱼᱟ᱾ ᱵᱩᱡᱷᱟᱹᱜᱼᱟ ᱵᱟᱝ? ᱦᱮᱸ᱾ ᱴᱷᱤᱠ ᱜᱮᱭᱟ ᱛᱚᱵᱮ, ᱟᱨ ᱢᱤᱫᱴᱷᱮᱱ ᱱᱟᱦᱟᱜ ᱢᱮᱱᱟᱜᱼᱟ ᱚᱸᱰᱮ, ᱦᱟᱯᱮ ᱛᱤᱱᱟᱹᱜ ᱞᱮ ᱞᱮᱴᱚᱜ ᱠᱟᱱᱟ ᱱᱟᱦᱟᱜ, ᱪᱮᱥᱴᱟᱭᱟᱞᱮ᱾ ᱯᱟᱞᱮᱱ ᱵᱮᱰ ᱞᱟᱭᱤᱴᱚᱜᱼᱟ᱾ ᱦᱳᱭ, ᱦᱳᱭ, ᱧᱮᱞ ᱜᱚᱫᱚᱜᱼᱟ᱾ ᱛᱤᱱᱟᱹᱜ ᱞᱮ ᱧᱮᱞ ᱦᱚᱪᱚ ᱫᱟᱲᱮᱭᱟᱯᱮᱭᱟ, ᱚᱱᱟ ᱢᱟ ᱱᱟᱦᱟᱜ ᱵᱟᱞᱮ ᱨᱚᱲ ᱫᱟᱲᱮᱭᱟᱜ ᱠᱟᱱᱟ᱾ ᱦᱳᱭ, ᱦᱳᱭ, ᱟᱨᱦᱚᱸ ᱪᱮᱥᱴᱟᱭᱟᱞᱮ᱾ ᱪᱮᱥᱴᱟᱭᱟᱞᱮ᱾ ᱦᱮᱸ᱾ ᱟᱬᱜᱟᱛ ᱛᱮᱢ ᱥᱮᱴᱮᱨᱚᱜ᱾ ᱦᱳᱭ, ᱦᱳᱭ᱾ ᱱᱚᱰᱮ ᱠᱷᱚᱱ ᱛᱤᱱᱟᱹᱜ ᱤᱭᱟᱹ ᱱᱟᱦᱟᱜ ᱞᱟᱜᱟᱜᱼᱟ? ᱱᱚᱰᱮ ᱠᱷᱚᱱ ᱫᱚ 15 ᱠᱤᱞᱳᱢᱤᱴᱟᱨ ᱜᱟᱱ ᱰᱤᱥᱴᱮᱱᱥ ᱢᱮᱱᱟᱜᱼᱟ᱾ ᱟᱪᱪᱷᱟ, ᱟᱪᱪᱷᱟ᱾ ᱛᱚ ᱮᱱ ᱨᱮᱦᱚᱸ ᱦᱚᱨ ᱠᱟᱹᱴᱤᱡ ᱠᱷᱟᱨᱟᱯ ᱤᱫᱤ ᱠᱟᱛᱮ ᱠᱟᱹᱨᱤᱵ, ᱢᱟᱱᱮ ᱤᱱᱟᱹ 1 ᱜᱷᱚᱱᱴᱟ ᱞᱟᱜᱟᱜᱼᱟ? 1 ᱜᱷᱚᱱᱴᱟ ᱟᱥᱯᱟᱥ ᱞᱟᱜᱟᱜᱼᱟ᱾ ᱟᱪᱪᱷᱟ, ᱟᱪᱪᱷᱟ᱾ 40 ᱢᱤᱱᱤᱴ ᱯᱟᱠᱟᱯᱟᱠᱤ ᱫᱚ ᱞᱟᱜᱟᱜᱼᱟ᱾ ᱦᱮᱸ᱾ ᱜᱷᱚᱱᱴᱟ ᱵᱟᱨᱚ 45᱾ ᱦᱚᱸ, 40 ᱢᱤᱱᱤᱴ, 45 ᱢᱤᱱᱤᱴ ᱫᱚ ᱱᱤᱦᱟᱹᱛ ᱞᱟᱜᱟᱜᱼᱟ᱾ ᱪᱟᱞᱟᱣ ᱞᱮ ᱪᱟᱞᱟᱜᱼᱟ, ᱚᱸᱰᱮ ᱩᱱᱠᱩ ᱡᱤᱵᱚᱡᱚᱱᱛᱩ ᱠᱚ ᱪᱤᱞᱤ ᱠᱚ ᱥᱤᱞᱤᱯ ᱠᱚ ᱵᱟᱝ, ᱦᱟᱹᱛᱤ ᱠᱚ, ᱥᱤᱞᱤᱯ ᱠᱚ ᱡᱚᱢ ᱠᱚ ᱱᱤᱛᱚᱜ ᱫᱚ ᱱᱟᱜ ᱠᱚ ᱮᱢ ᱦᱩᱭᱟᱫ ᱠᱚᱣᱟ ᱯᱟᱞᱮᱫ᱾ ᱥᱤᱞᱤᱯ, ᱥᱟᱨᱟᱢ ᱠᱚ ᱢᱮᱱᱟᱜ ᱦᱮᱸ, ᱠᱚᱣᱟ᱾ ᱦᱤᱡᱩᱜ ᱟᱠᱚ ᱡᱚᱡᱚᱢ᱾ ᱦᱟᱹᱛᱤ ᱠᱚ, ᱦᱮᱸ᱾ ᱟᱨ ᱠᱚ ᱢᱮᱱᱟ ᱪᱮᱴᱨᱟ ᱠᱚᱦᱚᱸ ᱠᱚ ᱚᱰᱚᱠᱚᱜ ᱜᱮᱭᱟ᱾ ᱚ ᱦᱚᱸ, ᱟᱪᱪᱷᱟ, ᱟᱪᱪᱷᱟ᱾ ᱚᱱᱟ ᱫᱚ ᱱᱟᱥᱤᱵ ᱨᱮᱭᱟᱜ ᱠᱟᱛᱷᱟ ᱠᱟᱱᱟ᱾ ᱦᱳᱭ, ᱡᱮ ᱦᱳᱭ, ᱡᱟᱦᱟᱸᱨᱟᱜ ᱦᱳᱭ᱾ ᱱᱟᱥᱤᱵ ᱨᱮ ᱚᱠᱚᱭ ᱪᱮᱫ ᱢᱮᱱᱟᱜᱼᱟ, ᱚᱱᱟ ᱢᱟ ᱱᱟᱜ ᱵᱟᱵᱚᱱ ᱵᱟᱵᱚ ᱵᱟᱰᱟᱭᱟ᱾ ᱦᱳᱭ᱾ ᱪᱤᱠᱟᱹᱛᱮ ᱩᱱᱟᱹᱜ ᱢᱟᱨᱟᱝ ᱵᱩᱨᱩ ᱠᱟᱱᱟ, ᱦᱚᱸ, ᱦᱚᱸ᱾ ᱚᱱᱟ ᱵᱩᱨᱩ ᱨᱮ ᱩᱱᱤ ᱢᱟ ᱟᱵᱚ ᱫᱚ ᱱᱚᱱᱫᱚᱱ ᱠᱟᱱᱚᱱ ᱵᱟᱠᱷᱟᱱ ᱮᱴᱟᱜ ᱡᱩ ᱠᱚ ᱞᱮᱠᱟ ᱩᱱᱤ ᱫᱚ ᱦᱳᱭ, ᱦᱳᱭ᱾ ᱠᱷᱟᱧᱪᱟ ᱨᱮ, ᱱᱚᱣᱟ ᱟᱵᱚ ᱪᱮᱫ ᱵᱚᱱ ᱢᱮᱱᱟ? ᱠᱷᱟᱧᱪᱟ ᱨᱮᱫᱚ ᱵᱟᱠᱚ ᱛᱟᱦᱮᱱᱟ᱾ ᱡᱟᱹᱞᱤ ᱵᱷᱤᱛᱤᱨ ᱨᱮ ᱫᱚ ᱩᱱᱠᱩ ᱢᱟ ᱵᱟᱠᱚ ᱫᱚᱦᱚ ᱡᱚᱝ ᱠᱟᱱᱟ᱾ ᱦᱮᱸ᱾ ᱡᱮ ᱱᱩᱠᱩ ᱫᱚ ᱛᱤᱱ ᱵᱮᱲᱟ ᱚᱠᱟ ᱢᱩᱦᱩᱨᱛᱚ ᱨᱮᱠᱚ ᱦᱤᱡᱩᱜᱼᱟ᱾ ᱚᱰᱚᱠᱚᱜᱼᱟ, ᱦᱳᱭ᱾ ᱚᱠᱚᱭᱟᱜ ᱢᱮᱫ ᱨᱮᱠᱚ ᱯᱟᱲᱟᱜᱼᱟ, ᱚᱠᱚᱭᱟᱜ ᱵᱷᱟᱜᱽᱜᱚ ᱨᱮ, ᱚᱱᱟ ᱫᱚ ᱦᱳᱭ, ᱦᱳᱭ᱾ ᱦᱳᱭ᱾ ᱟᱪᱪᱷᱟ᱾ ᱧᱮᱞ ᱠᱚᱜᱮᱭᱟ ᱱᱟᱦᱟᱜ ᱞᱮ᱾ ᱟᱥᱟᱭᱮᱫᱼᱟ ᱞᱮ᱾ ᱱᱟᱦᱟᱜ ᱞᱮ ᱡᱮᱢᱚᱱ ᱡᱚᱛᱚ ᱦᱚᱲᱟᱜ ᱛᱷᱩᱢ ᱛᱟᱦᱮᱱ ᱢᱟ, ᱦᱳᱭ, ᱦᱳᱭ᱾ ᱟᱥᱤᱥ ᱛᱟᱦᱮᱱ ᱢᱟ, ᱦᱳᱭ᱾ ᱡᱮᱢᱚᱱ ᱟᱞᱮ ᱟᱞᱮ ᱠᱚ ᱥᱟᱶᱛᱮ ᱟᱯᱮ ᱠᱚᱦᱚᱸ ᱞᱮ ᱫᱮᱠᱷᱟᱣ ᱯᱮᱭᱟ᱾ ᱱᱚᱣᱟ ᱞᱮ ᱥᱮᱭᱟᱨ ᱫᱟᱲᱮᱭᱟᱜ ᱢᱟ᱾ ᱦᱳᱭ, ᱦᱳᱭ, ᱦᱳᱭ᱾ ᱢᱟᱱᱮ ᱟᱞᱮ ᱫᱚᱞᱮ ᱟᱥᱟᱭᱮᱫᱼᱟ ᱠᱩᱞ ᱵᱟᱱᱟ ᱠᱚ ᱱᱤᱦᱟᱹᱛ ᱞᱮ ᱧᱟᱢ ᱠᱚᱣᱟ᱾ ᱧᱟᱢ ᱠᱚᱢᱟ, ᱦᱳᱭ᱾ ᱟᱯᱮ ᱠᱚᱦᱚᱸ ᱞᱮ ᱧᱮᱞ ᱦᱚᱪᱚ ᱯᱮᱭᱟ ᱟᱞᱮ ᱥᱟᱶᱛᱮ᱾ ᱟᱯᱮ ᱥᱤᱭᱳᱨ ᱱᱟᱦᱟᱜ ᱞᱮ ᱧᱮᱞ ᱦᱚᱪᱚᱭᱮᱫ ᱯᱮᱜᱮᱭᱟ᱾ ᱦᱳᱭ᱾ ᱟᱯᱮ ᱦᱚᱸ ᱛᱟᱺᱜᱤ ᱨᱮ ᱛᱟᱦᱮᱱ ᱯᱮ᱾ ᱦᱳᱭ, ᱦᱳᱭ᱾ ᱪᱚᱞᱚ, ᱴᱷᱤᱠ ᱜᱮᱭᱟ᱾ ᱪᱚᱞᱚ ᱛᱚᱵᱮ, ᱠᱚᱱᱴᱤᱱᱤᱭᱩ ᱛᱟᱦᱮᱱ ᱯᱮ ᱵᱷᱤᱰᱤᱭᱳ ᱨᱮ᱾ ᱟᱨ ᱟᱹᱵᱤᱱ ᱪᱮᱫ ᱵᱤᱱ ᱨᱚᱲ ᱧᱚᱜᱟ? ᱟᱹᱰᱤ ᱡᱳᱨ ᱱᱩᱠᱤᱱ ᱫᱚᱠᱤᱱ ᱪᱷᱩᱴᱟᱹᱣ ᱠᱟᱱᱟ᱾ ᱛᱮᱧᱟᱝ ᱛᱤᱠᱤᱱ ᱫᱚ ᱱᱟᱦᱟᱜ ᱡᱚᱢ ᱨᱮᱜᱮ ᱢᱮᱱᱟᱜ ᱟᱠᱟᱫ ᱠᱤᱱᱟ᱾ ᱦᱳᱭ, ᱟᱹᱰᱤ ᱡᱳᱨ᱾ ᱛᱮᱧᱟᱝ ᱛᱤᱠᱤᱱ ᱫᱚ ᱢᱟᱱᱮ ᱡᱚᱢ ᱨᱮᱜᱮ ᱠᱤᱱ ᱛᱟᱦᱮᱱ ᱠᱟᱱᱟ᱾ ᱦᱳᱭ᱾ ᱥᱮᱛᱟᱜ ᱱᱟᱥᱮᱱᱟᱜ ᱪᱟᱞᱟᱣ ᱞᱮᱱ ᱛᱟᱦᱮᱱ ᱢᱟᱨᱠᱮᱴ, ᱟᱫᱚ ᱚᱱᱛᱮ ᱠᱷᱚᱱ ᱪᱮᱫ ᱟᱨᱦᱚᱸ ᱵᱚᱨᱟ ᱪᱮ ᱪᱮᱫ ᱠᱚ ᱱᱟᱦᱟᱜ ᱚᱱᱟ ᱠᱚ ᱡᱚᱢ ᱠᱟᱛᱮ ᱟᱨᱦᱚᱸ ᱚᱱᱟ ᱦᱮᱸ᱾ ᱫᱟᱠᱟ ᱠᱚᱦᱚᱸ ᱵᱟᱹᱠᱤᱱ ᱡᱚᱢ ᱞᱮᱜᱼᱟ, ᱡᱚᱢ ᱞᱮᱜᱼᱟ᱾ ABCD ᱜᱮ ᱡᱤᱱᱫᱟᱵᱟᱫ᱾ ᱚ᱾ ᱟᱨᱦᱚᱸ ᱚᱱᱟ ᱠᱚᱜᱮ ᱡᱚᱢ ᱵᱟᱲᱟᱭᱮᱫᱼᱟ᱾ ABCD, English, ABCD Bombay ᱵᱟᱡᱟᱨ ᱨᱮ ᱵᱟᱝ ᱧᱟᱢᱚᱜ ᱠᱟᱱᱟ᱾ ᱦᱳᱭ, ᱟᱫᱚ ᱦᱳᱭ᱾ ᱟᱹᱠᱤᱱ ᱱᱚᱛᱮ ᱨᱮᱠᱤᱱ ᱢᱮᱱᱮᱜᱼᱟ, ᱫᱤᱥᱚᱢ ᱥᱮᱫ ᱨᱮᱜᱮ ᱱᱚᱣᱟ ᱜᱮ ᱵᱷᱟᱹᱜᱤ ᱠᱟᱱᱟ᱾ ᱦᱳᱭ, ᱦᱳᱭ᱾ ᱟᱯᱮ ᱜᱮ᱾ ᱚᱱᱟ ᱵᱟᱹᱨᱟᱹᱭ ᱞᱮᱠᱟ, ᱵᱟᱹᱨᱟᱹᱦᱤ ᱞᱮᱠᱟ ᱧᱮᱞᱚᱜ ᱫᱟᱜ, ᱦᱳᱭ, ᱦᱳᱭ᱾ ᱵᱟᱹᱨᱟᱹᱦᱤ ᱯᱟᱱᱤ᱾ ᱦᱳᱭ, ᱦᱳᱭ᱾ ᱢᱟ ᱛᱚᱵᱮ ᱟᱨᱦᱚᱸ ᱦᱟᱱᱛᱮ᱾ ᱦᱳᱭ, ᱛᱚᱵᱮ ᱪᱚᱞᱚ ᱠᱚᱱᱴᱤᱱᱤᱭᱩ ᱛᱟᱦᱮᱱ ᱯᱮ ᱵᱷᱤᱰᱤᱭᱳ ᱨᱮ᱾ ᱟᱨᱦᱚᱸ ᱱᱮᱠᱥᱴ ᱪᱚᱞᱦᱟ, ᱪᱚᱞᱦᱟ ᱱᱟᱜ ᱵᱚᱱ ᱧᱮᱞᱟ᱾ ᱪᱚᱞᱚ ᱛᱚᱵᱮ᱾ ᱱᱚᱰᱮᱱᱟᱜ ᱫᱟᱜ ᱞᱮ ᱤᱫᱤ ᱛᱟᱨᱟᱭᱮᱫᱼᱟ, ᱟᱹᱰᱤ ᱥᱤᱵᱤᱞ ᱜᱮᱭᱟ᱾ ᱟᱫᱚ ᱵᱚᱛᱚᱞ ᱠᱚᱨᱮ ᱞᱮ ᱥᱟᱢᱵᱟᱣ ᱫᱟᱨᱟᱭᱮᱫᱼᱟ ᱯᱩᱨᱟᱹ᱾ ᱩᱱᱠᱩ ᱠᱚ ᱪᱷᱩᱴᱟᱹᱣ ᱠᱟᱱᱟ ᱫᱟᱫᱟ ᱛᱟᱠᱚ, ᱫᱟᱹᱭ ᱛᱟᱠᱚ᱾ ᱩᱱᱟᱹᱜ ᱪᱮᱦᱨᱟ ᱥᱤᱵᱤᱞᱟ᱾ ᱢᱮᱛᱟᱢ ᱠᱟᱱ ᱧᱩ ᱜᱮ ᱥᱟᱱᱟ᱾ ᱫᱟᱫᱟ ᱢᱟ ᱢᱮᱱᱟ, "ᱤᱧ ᱫᱚ ᱟᱨᱦᱚᱸᱧ ᱧᱩᱭ ᱜᱮᱭᱟ᱾" ᱦᱮᱸ, ᱯᱩᱨᱟᱹ ᱯᱷᱨᱤᱡᱽ ᱨᱮ, ᱯᱷᱨᱤᱡᱽ ᱠᱷᱚᱱ ᱚᱰᱚᱠ ᱟᱠᱟᱫ ᱞᱮᱠᱟ ᱵᱩᱡᱷᱟᱹᱜ ᱠᱟᱱᱟ ᱯᱩᱨᱟᱹ᱾ ᱤᱧ ᱦᱚᱧ ᱪᱟᱠᱷᱟ ᱧᱚᱜᱟ ᱠᱟᱹᱴᱤᱡ᱾ ᱢᱟᱱᱮ ᱪᱟᱠᱷᱟ ᱫᱚᱧ ᱪᱟᱠᱷᱟ ᱟᱠᱟᱫ ᱜᱮᱭᱟ, ᱟᱫᱚ ᱦᱚᱧ ᱧᱩ ᱛᱟᱨᱟᱭᱟ᱾ ᱫᱮ, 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 ᱟᱡ ᱯᱟᱹᱨᱤ ᱧᱩ᱾ ᱫᱮ, ᱤᱧ ᱯᱟᱹᱨᱤᱧ ᱧᱩ ᱜᱚᱫᱟ᱾ ᱥᱤᱵᱤᱞ ᱠᱟᱱᱟ ᱯᱩᱨᱟᱹ, ᱢᱟᱱᱮ ᱜᱤᱫᱽᱨᱟᱹ ᱠᱤᱱ ᱪᱟᱞᱟᱜ ᱨᱮᱭᱟᱲ ᱜᱮ, ᱯᱩᱨᱟᱹ ᱡᱤᱭᱟᱹᱲ ᱜᱮ ᱵᱩᱡᱷᱟᱹᱜ ᱠᱟᱱᱟ ᱩᱱᱟᱹᱜ ᱫᱟᱜ ᱪᱮᱦᱨᱟ᱾ ᱫᱮᱠᱷᱟᱣ ᱢᱮ, ᱪᱮᱫ ᱞᱮᱠᱟ ᱥᱟᱯᱷᱟ ᱞᱮ ᱧᱮᱞ ᱧᱚᱜᱟ᱾ ᱫᱟᱜ ᱥᱟᱢᱵᱟᱣ ᱟᱠᱟᱱ ᱞᱮᱠᱟ ᱦᱚᱸ ᱵᱟᱭ ᱧᱮᱞᱚᱜ ᱠᱟᱱᱟ᱾ ᱨᱮᱲᱤᱢ ᱨᱮᱲᱤᱢ ᱯᱩᱨᱟᱹ᱾ ᱯᱩᱨᱟᱹ ᱪᱮᱫ ᱦᱚᱸ ᱵᱟᱹᱱᱩᱜᱼᱟ᱾ ᱦᱮᱸ, ᱪᱮᱫ ᱦᱚᱸ ᱯᱩᱨᱟᱹ ᱵᱟᱹᱱᱩᱜᱼᱟ᱾ ᱥᱟᱯᱷᱟ᱾ ᱛᱚᱣᱟ ᱞᱮᱠᱟ᱾ ᱜᱚᱸᱜᱷᱟ ᱫᱟᱜ ᱞᱮᱠᱟ᱾ ᱜᱚᱸᱜᱷᱟ ᱫᱟᱜ ᱟᱨ ᱛᱚᱣᱟ ᱞᱮᱠᱟ ᱥᱤᱵᱤᱞ ᱠᱟᱱᱟ ᱯᱩᱨᱟᱹ᱾ ᱦᱮᱸ, ᱢᱟᱥᱮ᱾ ᱟᱯᱮ ᱦᱮᱡ ᱠᱟᱛᱮ ᱧᱩ ᱤᱫᱤ ᱯᱮ᱾ ᱱᱚᱣᱟ ᱫᱚ ᱨᱟᱱ ᱫᱟᱜ ᱠᱟᱱᱟ᱾ ᱟᱯᱮ ᱦᱚᱸ ᱡᱟᱦᱟᱸ ᱛᱤᱥ ᱯᱮ ᱦᱤᱡᱩᱜᱼᱟ, ᱱᱚᱰᱮᱱᱟᱜ ᱫᱟᱜ ᱫᱚ ᱧᱩ ᱛᱚᱨᱟᱭ ᱯᱮ᱾ ᱨᱮᱦᱮᱫ ᱥᱮᱸᱫᱮᱡ ᱫᱟᱜ ᱚᱰᱚᱠᱚᱜ ᱠᱟᱱᱟ ᱱᱚᱣᱟ ᱫᱚ᱾ ᱨᱟᱱ ᱢᱩᱨᱜᱟᱹᱱ᱾ ᱨᱟᱱ ᱢᱩᱨᱜᱟᱹᱱ ᱫᱟᱜ᱾ ᱚᱱᱟ ᱠᱷᱟᱹᱛᱤᱨ ᱠᱚ ᱢᱮᱱᱟ ᱡᱷᱟᱹᱨᱤ ᱡᱷᱟᱨᱱᱟ ᱫᱟᱜ ᱫᱚ ᱨᱟᱱ ᱢᱩᱨᱜᱟᱹᱱ ᱫᱟᱜ ᱠᱟᱱᱟ᱾ ᱦᱳᱭ, ᱮᱱᱠᱷᱟᱱ ᱫᱚᱵᱚᱱ ᱵᱤᱫᱟᱹᱭᱚᱜ ᱠᱟᱱᱟ ᱱᱚᱰᱮ ᱠᱷᱚᱱ ᱫᱚ, ᱵᱟᱝ ᱛᱮ? ᱥᱟᱵ ᱮᱱᱟ, ᱱᱤᱭᱟᱹ ᱨᱮ ᱢᱤᱫ ᱤᱱᱟᱹᱜᱮ ᱥᱟᱵ᱾ ᱱᱚᱣᱟ ᱨᱮ? ᱦᱳᱭ, ᱱᱚᱣᱟ ᱵᱷᱤᱰᱤᱭᱳ ᱫᱚ ᱱᱚᱰᱮ ᱜᱮᱵᱚ ᱢᱩᱪᱟᱹᱫᱟ᱾ ᱟᱨᱦᱚᱸ ᱱᱚᱝᱠᱟ ᱜᱮ ᱱᱟᱣᱟ ᱫᱤᱥᱚᱢ, ᱱᱟᱣᱟ ᱡᱟᱭᱜᱟ, ᱱᱟᱣᱟ ᱱᱟᱣᱟ ᱵᱷᱤᱰᱤᱭᱳ ᱟᱹᱜᱩ ᱠᱟᱛᱮ ᱦᱮᱡ ᱦᱩᱭᱩᱜᱼᱟ ᱟᱯᱮ ᱠᱚ ᱥᱟᱢᱟᱝ ᱛᱮ᱾ ᱟᱫᱚ ᱱᱤᱛᱚᱜ ᱫᱚ ᱱᱟᱦᱟᱜ ᱟᱨᱦᱚᱸ ᱟᱨ ᱢᱤᱫᱴᱟᱝ ᱡᱟᱭᱜᱟ ᱥᱮᱱ ᱦᱩᱭᱩᱜ ᱠᱟᱱᱟ, ᱪᱚᱦᱞᱟ ᱠᱚ ᱢᱮᱱᱟ ᱚᱱᱟ ᱫᱚ, ᱥᱤᱞᱤᱯ ᱥᱟᱨᱟᱢ ᱠᱚ᱾ ᱱᱤᱛᱚᱜ ᱫᱚ ᱱᱟᱦᱟᱜ ᱡᱚᱢ ᱠᱚᱠᱚ ᱮᱢᱟ ᱠᱚ ᱠᱟᱱᱟ, ᱟᱹᱰᱤ ᱜᱟᱱ ᱦᱤᱡᱩᱜ ᱟᱠᱚ ᱯᱩᱨᱟᱹ ᱜᱚᱴ ᱜᱚᱴ ᱜᱮ᱾ ᱟᱫᱚ ᱚᱸᱰᱮ ᱥᱮᱱ ᱦᱩᱭᱩᱜᱼᱟ᱾ ᱟᱫᱚ ᱚᱱᱟ ᱫᱚ ᱱᱮᱠᱥᱴ ᱵᱷᱤᱰᱤᱭᱳ ᱨᱮᱵᱚ ᱧᱮᱞᱟ᱾ ᱟᱫᱚ ᱛᱮᱦᱮᱧᱟᱜ, ᱦᱳᱭ, ᱱᱤᱛᱚᱜᱟᱜ ᱵᱷᱤᱰᱤᱭᱳ ᱫᱚ ᱱᱚᱰᱮ ᱜᱮᱵᱚ ᱢᱩᱪᱟᱹᱫᱟ᱾ ᱟᱨ ᱢᱩᱪᱟᱹᱫ ᱦᱟᱹᱨᱤᱡ ᱧᱮᱞ ᱞᱟᱹᱜᱤᱫ ᱛᱮ ᱡᱚᱛᱚ ᱠᱚᱜᱮ ᱟᱹᱰᱤ ᱟᱹᱰᱤ ᱥᱟᱨᱦᱟᱣ᱾ ᱟᱨ ᱠᱩᱥᱤᱭᱟᱜ ᱠᱷᱟᱱ ᱯᱮ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱫᱚ ᱟᱞᱚ ᱵᱚ ᱦᱤᱲᱤᱧ ᱢᱟ᱾